ᱥᱟᱵ ᱮᱱᱟ᱾ ᱟᱯᱮ ᱟᱛᱳ ᱨᱮ ᱥᱟᱵ ᱮᱱᱟ᱾ ᱵᱟᱝ, ᱵᱟᱝ, ᱟᱹᱞᱤᱧ ᱫᱚ ᱟᱫᱚ ᱵᱟᱹᱞᱤᱧ ᱟᱸᱡᱚᱢᱟ᱾ ᱟᱫᱚ ᱠᱟᱛᱷᱟ ᱛᱮ ᱵᱩᱡᱷᱟᱹᱣ ᱵᱮᱱ ᱥᱮ, ᱱᱮᱰᱟ ᱜᱚᱴᱟ ᱠᱟᱜ ᱥᱟᱹᱜᱩᱱ ᱢᱟᱦᱟ ᱨᱮ ᱵᱟᱯᱞᱟ ᱛᱮ ᱦᱩᱭ ᱦᱚᱪᱚ ᱵᱮᱱ᱾ ᱚᱱᱟ ᱵᱟᱯᱞᱟ ᱛᱟᱭᱚᱢ ᱚᱱᱟ 5 ᱢᱟᱦᱟ ᱢᱩᱫᱽ ᱨᱮᱜᱮ ᱢᱚᱴᱚᱨ ᱥᱟᱭᱠᱮᱞ, ᱴᱤᱵᱷᱤ, ᱯᱟᱞᱚᱝ ᱠᱚ ᱥᱟᱱᱟᱢ ᱡᱚᱢ ᱫᱟᱠᱟ ᱞᱮ ᱮᱢᱟ ᱵᱮᱱᱟ᱾ ᱵᱟᱹᱵᱩ, ᱡᱚᱛᱚ ᱦᱚᱲᱟᱜ ᱪᱩᱠᱟᱹᱣ ᱟᱠᱟᱱᱟ᱾ ᱠᱟᱛᱷᱟ ᱟᱞᱚᱢ ᱠᱷᱟᱨᱟᱯᱟ᱾ ᱠᱟᱛᱷᱟ ᱡᱚᱠᱷᱚᱱ ᱠᱚ ᱮᱢ ᱫᱚ, ᱠᱚ ᱮᱢᱟ ᱯᱮᱭᱟ᱾ ᱨᱟᱭᱵᱟᱨ ᱵᱟᱵᱟ, ᱤᱧ ᱫᱚ ᱢᱮᱫ ᱥᱟᱢᱟᱝ ᱨᱮ ᱢᱚᱴᱚᱨ ᱥᱟᱭᱠᱮᱞ, ᱟᱞᱢᱟᱨᱤ, ᱯᱷᱨᱤᱡᱽ, ᱵᱟᱲᱟᱧ ᱠᱚ ᱵᱟᱹᱧ ᱧᱮᱞ ᱞᱮᱠᱷᱟᱱ, ᱤᱧ ᱫᱚ ᱚᱱᱟ ᱤᱛᱩᱫ ᱥᱤᱸᱫᱩᱨ ᱠᱟᱹᱢᱤ ᱨᱮᱫᱚ ᱢᱚᱴᱷᱮ ᱵᱟᱹᱧ ᱟᱬᱜᱚᱱᱟ᱾ ᱦᱳᱭ ᱜᱩᱨᱩ, ᱟᱢ ᱫᱚ ᱠᱷᱟᱹᱞᱤ ᱫᱟᱹᱣᱲᱟᱹ ᱪᱮᱛᱟᱱ ᱨᱮ ᱛᱟᱞᱟ ᱦᱚᱨᱟᱥᱤ ᱨᱮ ᱥᱤᱸᱫᱩᱨᱟᱭ ᱢᱮ, ᱟᱨ ᱛᱟᱭᱚᱢ ᱨᱮᱫᱚ ᱢᱤᱱᱟᱹᱧᱟ ᱟᱹᱰᱤ ᱞᱟᱪᱷᱟᱜ ᱞᱟᱪᱷᱟᱜ ᱜᱩᱨᱩ᱾ ᱟᱛᱳ ᱢᱚᱬᱮ ᱦᱚᱲ, ᱢᱟᱹᱡᱷᱤ ᱜᱚᱰᱮᱛ, ᱯᱟᱨᱜᱟᱱᱟ, ᱟᱞᱚ ᱠᱚ ᱚᱯᱚᱢᱟᱱ ᱞᱮᱭᱟ᱾ ᱥᱤᱸᱫᱽᱨᱟᱹ ᱫᱟᱱ ᱛᱮ ᱦᱩᱭ ᱦᱚᱪᱚᱣᱟᱱ, ᱵᱚᱦᱚᱜ ᱨᱮ ᱥᱤᱸᱫᱩᱨ ᱫᱟᱱ ᱛᱮ ᱦᱩᱭ ᱞᱮᱱ ᱜᱮ᱾ ᱤᱧ ᱢᱤᱱᱟᱹᱧ ᱠᱷᱟᱱ ᱢᱚᱴᱷᱮ ᱟᱞᱚᱢ ᱵᱷᱟᱵᱽᱱᱟ ᱜᱟᱡᱟᱱ ᱵᱟᱹᱵᱩ᱾ ᱵᱤᱪᱟᱹᱨ ᱫᱚᱨᱵᱟᱨ ᱠᱟᱛᱮ ᱨᱮᱦᱚᱸ ᱢᱚᱴᱚᱨ ᱥᱟᱭᱠᱮᱞ, ᱴᱤᱵᱷᱤ, ᱯᱷᱨᱤᱡᱽ, ᱯᱟᱞᱚᱝ ᱠᱚ, ᱟᱞᱢᱟᱨᱤ, ᱱᱚᱣᱟ ᱠᱚᱫᱚᱧ ᱟᱹᱜᱩᱣᱟᱢ ᱠᱟᱱ ᱜᱮᱭᱟ ᱜᱟᱡᱟᱱ ᱵᱟᱹᱵᱩ, ᱟᱨᱤᱧ ᱟᱹᱜᱩᱣᱟᱢ ᱠᱟᱱ ᱜᱮᱭᱟ᱾ ᱵᱟᱯᱞᱟ ᱛᱟᱭᱚᱢ ᱚᱱᱟ 5 ᱢᱟᱦᱟ ᱢᱩᱫᱽ ᱨᱮ ᱢᱚᱴᱚᱨ ᱥᱟᱭᱠᱮᱞ, ᱟᱞᱢᱟᱨᱤ, ᱯᱷᱨᱤᱡᱽ, ᱯᱟᱨᱚᱝ ᱠᱚ ᱡᱚᱢ ᱫᱟᱠᱟ ᱵᱟᱯᱮ ᱤᱢᱟᱹᱧᱟ, ᱛᱚᱵᱮ ᱠᱷᱟᱱ ᱩᱱᱤ ᱵᱷᱩᱛᱩᱨ ᱵᱚᱸᱜᱟ ᱦᱚᱯᱚᱱ ᱮᱨᱟᱢ ᱫᱚ ᱵᱟᱹᱧ ᱫᱚᱦᱚᱭ ᱛᱟᱯᱮᱭᱟ᱾ ᱵᱟᱹᱜᱤ ᱫᱟᱲᱮᱭᱟᱜᱼᱟ᱾ ᱪᱚᱞᱚ ᱵᱟ, ᱪᱚᱞᱚ, ᱥᱤᱸᱫᱽᱨᱟᱹ ᱠᱚ ᱥᱟᱵ ᱠᱟᱱᱟ᱾ ᱪᱚᱞᱚ᱾ ᱪᱚᱞᱚ ᱛᱚᱵᱮ᱾ ᱪᱮᱫ ᱮᱢ ᱠᱚᱭᱚᱜ ᱠᱟᱫᱟ? ᱫᱩ, ᱟᱵᱚᱨᱮᱱ ᱵᱟᱹᱨᱭᱟᱹᱛ ᱠᱚᱲᱟ ᱠᱚ ᱢᱮᱛᱟ ᱠᱚᱢ, ᱱᱤᱛᱚᱜ ᱫᱚ ᱥᱤᱸᱫᱽᱨᱟᱹ ᱫᱟᱱ ᱠᱟᱹᱢᱤ ᱥᱟᱵ ᱦᱩᱭᱩᱜ ᱠᱟᱱᱟ᱾ ᱜᱟᱹᱰᱤ ᱠᱚ ᱨᱩ ᱥᱟᱰᱮ ᱢᱟ, ᱵᱩᱡᱷᱟᱹᱣ ᱠᱮᱫᱟᱢ? ᱤᱧ ᱫᱚ ᱦᱟᱱᱮ ᱵᱷᱤᱛᱟᱹᱨ ᱥᱮᱫ ᱪᱮᱫ ᱠᱚ ᱪᱤᱠᱟᱹᱭᱮᱫᱟ? ᱮᱭ ᱠᱚᱲᱟ ᱠᱚ, ᱟᱨᱚ ᱠᱩᱰᱟᱹᱢ ᱨᱮᱜᱮᱢ ᱡᱟᱯᱟᱜ ᱠᱟᱱ ᱫᱚ᱾ ᱫᱮᱞᱟ ᱱᱟᱛᱮ ᱠᱟᱹᱴᱤᱡ ᱵᱚᱱ ᱵᱷᱤᱛᱤᱨ ᱥᱮᱫ ᱵᱚᱱ ᱵᱚᱞᱚ ᱜᱚᱫ ᱞᱮᱱ ᱜᱮ᱾ ᱮᱭ ᱡᱷᱚᱝᱜᱚᱞ, ᱫᱮᱞᱟᱭᱟ᱾ ᱮ ᱵᱷᱟᱴᱩ, ᱫᱮᱞᱟᱭᱟ ᱟᱴᱩ ᱯᱟᱴᱩ᱾ ᱠᱟᱹᱴᱤᱡ ᱵᱚᱱ ᱫᱷᱤᱪᱟᱹ ᱠᱩᱴᱩᱢ ᱞᱮᱜᱮ᱾ ᱫᱷᱤᱪᱟᱹ ᱠᱩᱴᱩᱢ᱾ ᱫᱷᱤᱪᱟᱹ ᱠᱩᱴᱩᱢ᱾ ᱫᱷᱤᱪᱟᱹ ᱠᱩᱴᱩᱢ᱾ ᱵᱟᱯᱞᱟ ᱢᱤᱫ ᱪᱟᱸᱫᱚ ᱛᱟᱭᱚᱢ᱾ ᱥᱟᱸᱜᱮ ᱵᱟᱹᱨᱭᱟᱹᱛ ᱠᱚᱛᱮ ᱠᱚ ᱪᱷᱮᱯᱟ ᱤᱫᱤ ᱞᱤᱫᱤᱧ ᱨᱮᱦᱚᱸ, ᱵᱟᱝ ᱠᱚ ᱫᱚᱦᱚ ᱞᱤᱫᱤᱧ ᱚᱱᱟ ᱡᱟᱶᱟᱭ ᱚᱲᱟᱜ ᱨᱮ᱾ ᱪᱮᱫᱟᱜ? ᱜᱟᱱᱟᱰᱤ ᱞᱮᱣᱟᱝ ᱢᱤᱨᱩ, ᱱᱚᱣᱟ ᱰᱷᱤᱞᱣᱟᱝ ᱢᱤᱨᱩ, ᱥᱚᱱᱮᱨ ᱰᱷᱤᱞᱣᱟᱝ ᱢᱤᱨᱩ ᱵᱟᱹᱜᱤᱭᱟᱫ, ᱥᱚᱱᱮᱨ ᱰᱷᱤᱞᱣᱟᱝ ᱢᱤᱨᱩ ᱵᱟᱹᱜᱤᱭᱟᱫ᱾ ᱱᱟᱭᱚ ᱵᱟᱵᱟ ᱥᱚᱦᱟᱜ ᱫᱩᱞᱟᱹᱲ ᱢᱤᱫ ᱵᱟᱨᱥᱤᱧ ᱞᱟᱹᱜᱤᱫ᱾ ᱡᱟᱶᱟᱭ ᱚᱲᱟᱜ ᱪᱷᱟᱛᱟ ᱫᱟᱨᱮ ᱡᱟᱹᱨᱩᱲ ᱞᱟᱹᱜᱤᱫ᱾ ᱡᱟᱶᱟᱭ ᱚᱲᱟᱜ ᱪᱷᱟᱛᱟ ᱫᱟᱨᱮ᱾ ᱚᱠᱚᱭ? ᱚᱠᱚᱭ ᱞᱟᱹᱭ ᱠᱟᱱᱟᱭ? ᱡᱟᱶᱟᱭ ᱚᱲᱟᱜ ᱪᱷᱟᱛᱟ ᱫᱟᱨᱮ ᱡᱟᱹᱨᱩᱲ ᱞᱟᱹᱜᱤᱫ᱾ ᱚᱠᱚᱭ ᱛᱚᱵᱮ? ᱞᱟᱹᱭ ᱫᱟᱹᱧ ᱡᱚᱱᱚᱢ ᱪᱮᱛᱟᱱ ᱨᱮᱠᱚ ᱴᱷᱮᱯᱮᱡ ᱤᱫᱤ ᱨᱮᱦᱚᱸ ᱵᱟᱝ ᱠᱚ ᱫᱚᱦᱚ ᱞᱤᱫᱤᱧ ᱚᱱᱟ ᱡᱟᱶᱟᱭ ᱚᱲᱟᱜ ᱨᱮ᱾ ᱪᱮᱫᱟᱜ? ᱪᱮᱫᱟᱜ ᱦᱟᱱᱦᱟᱨ ᱦᱚᱧᱦᱟᱨ ᱤᱧᱟᱹᱜ ᱫᱮᱵᱟ ᱥᱮᱵᱟ ᱛᱮ ᱵᱟᱝ ᱠᱤᱱ ᱥᱩᱠ ᱞᱮᱱ? ᱪᱮᱫᱟᱜ ᱛᱮᱦᱮᱧ ᱱᱚᱣᱟ ᱥᱟᱶᱛᱟ ᱛᱟᱞᱟ ᱨᱮᱠᱤᱱ ᱪᱷᱟᱹᱰᱣᱤ ᱠᱟᱹᱱᱟᱹᱧ? ᱪᱮᱫᱟᱜ? ᱤᱧ ᱫᱚ ᱛᱮᱦᱮᱧ ᱱᱚᱣᱟ ᱥᱟᱶᱛᱟ ᱨᱮᱱ ᱩᱡᱽᱞᱟ ᱥᱚᱢᱟᱡᱽ ᱨᱮᱱ ᱡᱚᱵᱽᱨᱟ᱾ ᱜᱚᱴᱟ ᱫᱩᱱᱤᱭᱟᱹ ᱫᱤᱥᱚᱢ ᱨᱮᱱ ᱦᱚᱲ ᱠᱟᱹᱴᱩᱵ ᱩᱫᱩᱜ ᱠᱟᱛᱮ ᱠᱚ ᱢᱮᱛᱟᱧ ᱠᱟᱱᱟ, "ᱵᱩᱲᱦᱤ, ᱵᱩᱲᱦᱤ ᱡᱚᱵᱽᱨᱟ, ᱵᱩᱲᱦᱤ ᱚᱯᱮᱞᱟ, ᱪᱷᱟᱹᱰᱣᱤ ᱦᱚᱯᱚᱱ᱾" ᱟᱢ ᱛᱮ ᱢᱤᱫᱴᱮᱱ ᱥᱤᱠᱠᱷᱤᱛ ᱚᱞᱚᱜ ᱠᱩᱲᱤ ᱦᱩᱭ ᱠᱟᱛᱮ ᱱᱚᱝᱠᱟᱢ ᱠᱟᱹᱢᱤ ᱞᱟᱹᱜᱤᱫᱚᱜ ᱠᱟᱱ ᱛᱟᱦᱮᱸᱫ? ᱡᱟᱶᱟᱭ ᱚᱲᱟᱜ ᱨᱮ ᱵᱟᱝ ᱠᱚ ᱫᱚᱦᱚ ᱞᱮᱫ ᱢᱮ ᱢᱮᱱᱛᱮ ᱟᱢ ᱫᱚ ᱪᱮᱫ ᱚᱱᱟ ᱰᱷᱮᱨᱮ ᱨᱮᱢ ᱫᱟᱹᱲ ᱠᱟᱛᱮ ᱠᱟᱱ ᱛᱟᱦᱮᱸᱫ? ᱥᱟᱜᱮᱱ ᱫᱟ! ᱩᱭᱦᱟᱹᱨ ᱢᱮ, ᱩᱭᱦᱟᱹᱨ ᱢᱮ ᱩᱯᱮᱞ᱾ ᱟᱹᱰᱤ ᱨᱤᱥᱤ ᱢᱩᱱᱤ ᱚᱵᱷᱤᱥᱟᱯ ᱛᱮ ᱥᱚᱠᱩᱱᱛᱚᱞᱟ ᱢᱤᱫ ᱫᱤᱱ ᱨᱟᱡᱟ ᱫᱩᱥᱢᱚᱱᱛᱚ ᱜᱷᱟᱨᱚᱸᱡᱽ ᱠᱚᱨᱮ ᱪᱷᱩᱴᱟᱹᱣ ᱞᱮᱱ ᱨᱮᱦᱚᱸ, ᱨᱟᱡᱟ ᱫᱩᱥᱢᱚᱱᱛᱚ ᱨᱩᱯᱟᱹ ᱥᱚᱱᱛᱚᱠ ᱢᱚᱦᱚᱨ ᱢᱩᱫᱟᱹᱢ ᱫᱮᱠᱷᱟᱣ ᱠᱟᱛᱮ, ᱠᱚᱞᱮ ᱵᱟᱞᱮ ᱵᱟᱞᱚᱠ ᱵᱷᱚᱨᱚᱛ ᱦᱚᱵᱚᱨ ᱠᱟᱛᱮ, ᱟᱢ ᱢᱟ ᱡᱟᱶᱟᱭ ᱚᱲᱟᱜ ᱠᱷᱚᱱᱟᱜ ᱫᱚ ᱡᱟᱭᱡᱩᱜᱽ ᱞᱮᱠᱟ ᱫᱚ ᱵᱟᱝ ᱠᱚ ᱞᱟᱜᱟ ᱩᱰᱩᱠ ᱠᱟᱜ ᱢᱮᱭᱟ᱾ ᱢᱟᱹᱡᱷᱤ ᱜᱚᱰᱮᱛ ᱯᱟᱨᱜᱟᱱᱟ ᱥᱟᱢᱟᱝ ᱨᱮ ᱥᱟᱠᱟᱢ ᱚᱲᱮᱡ ᱠᱟᱛᱮ ᱫᱚ ᱵᱟᱢ ᱡᱚᱴ ᱜᱤᱰᱤ ᱠᱮᱫᱟ ᱢᱟ ᱢᱚᱞᱚᱝ ᱨᱟᱥᱤ ᱨᱮᱱᱟᱜ ᱠᱮᱥ ᱥᱤᱸᱫᱩᱨ᱾ ᱵᱟᱢ ᱪᱟᱯᱟᱫ ᱜᱤᱰᱤ ᱠᱮᱫᱟ ᱢᱟ ᱢᱮᱱᱟ ᱞᱮᱸᱜᱟ ᱛᱤ ᱨᱮ ᱫᱷᱚᱨᱚᱢ ᱥᱟᱹᱠᱷᱤ ᱢᱮᱲᱦᱮᱫ ᱥᱟᱠᱚᱢ᱾ ᱟᱨ ᱱᱚᱣᱟ ᱠᱚ ᱤᱧᱟᱹᱜ ᱡᱟᱶᱟᱭ ᱱᱤᱛᱚᱜ ᱦᱚᱭᱛᱳ ᱟᱢ ᱵᱟᱹᱲᱤᱡ ᱠᱚ ᱢᱚᱱᱮ ᱫᱟᱲᱮᱭᱟᱢᱟ, ᱢᱮᱱᱠᱷᱟᱱ ᱩᱯᱮᱞ, ᱢᱮᱱᱠᱷᱟᱱ ᱩᱯᱮᱞ, ᱟᱢ ᱛᱚ ᱱᱤᱛᱚᱜ ᱵᱚᱸᱜᱟ ᱵᱩᱨᱩ ᱴᱷᱮᱱ ᱫᱚᱢ ᱱᱤᱰᱚᱨ ᱜᱮᱭᱟ᱾ ᱟᱢ ᱜᱮᱛᱚ ᱩᱯᱮᱞ ᱦᱚᱲᱟᱜ ᱜᱷᱟᱨᱚᱸᱡᱽ ᱨᱤᱱᱤᱡ ᱞᱚᱠᱠᱷᱤ ᱟᱭᱳ᱾ ᱥᱟᱹᱨᱤ ᱜᱮ ᱠᱟᱱᱟ᱾ ᱟᱵᱚᱣᱟᱜ ᱠᱷᱮᱨᱣᱟᱞ ᱥᱟᱶᱛᱟ ᱨᱮ ᱢᱮᱱᱟᱜ ᱛᱟᱵᱚᱱᱟ, ᱠᱩᱲᱤ ᱜᱤᱫᱽᱨᱟᱹ ᱥᱟᱹᱜᱩᱱ ᱵᱟᱯᱞᱟ ᱨᱮ ᱡᱩᱫᱤ ᱱᱟᱣᱟ ᱡᱟᱶᱟᱭ ᱢᱚᱴᱚᱨ ᱥᱟᱭᱠᱮᱞ, ᱟᱞᱢᱟᱨᱤ, ᱯᱟᱞᱚᱝ ᱠᱚ ᱯᱷᱤᱨᱤ, ᱡᱚᱢ ᱫᱟᱠᱟ ᱵᱟᱠᱚ ᱮᱢᱟ ᱠᱚ ᱠᱷᱟᱱ, ᱟᱞᱮ ᱞᱮᱠᱟᱱ ᱠᱩᱲᱤ ᱜᱤᱫᱟᱹᱨ ᱚᱱᱟ ᱡᱟᱶᱟᱭ ᱚᱲᱟᱜ ᱨᱮ ᱵᱟᱹᱦᱩ ᱵᱤᱴᱤ ᱠᱤᱢᱤᱱ ᱢᱮᱱᱛᱮ ᱢᱟᱹᱱ ᱜᱮ ᱵᱟᱞᱮ ᱧᱟᱢᱟ᱾ ᱵᱚᱸᱜᱟ ᱵᱩᱨᱩ ᱵᱟᱝ ᱠᱚ ᱟᱛᱟᱝ ᱞᱮᱭᱟ ᱚᱱᱟ ᱵᱟᱦᱟ ᱯᱩᱡᱟᱹᱨᱤ ᱵᱚᱸᱜᱟ ᱠᱚᱨᱮ᱾ ᱚᱱᱟ ᱛᱮᱜᱮ ᱛᱚ ᱡᱟᱹᱱᱤᱡ ᱥᱟᱜᱮᱱ ᱫᱟ, ᱤᱧ ᱫᱚ ᱛᱮᱦᱮᱧ ᱱᱚᱣᱟ ᱥᱟᱶᱛᱟ ᱛᱟᱞᱟ ᱨᱮ ᱪᱟᱹᱠᱨᱤ᱾ ᱚᱠᱚᱭ? ᱚᱠᱚᱭ ᱟᱢ ᱫᱚ ᱱᱚᱣᱟ ᱠᱚ ᱠᱟᱛᱷᱟ ᱞᱟᱹᱭ ᱠᱟᱜ ᱢᱮ ᱩᱯᱮᱞ? ᱚᱱᱮ ᱡᱚᱢ ᱫᱟᱠᱟ ᱥᱮ ᱡᱟᱶᱟᱭ ᱜᱚᱱᱚᱝ ᱵᱟᱝᱠᱷᱟᱱ ᱨᱟᱹᱯᱩᱫᱚᱜᱼᱟ ᱥᱟᱡᱟᱣ ᱨᱟᱹᱦᱤ ᱰᱟᱹᱲᱤ ᱪᱟᱹᱣᱰᱟᱹᱞ᱾ ᱛᱚᱯᱟᱜᱚᱜᱼᱟ ᱪᱟᱸᱫᱚ ᱡᱚᱲᱟ ᱥᱚᱱᱮ ᱜᱚᱲ ᱢᱤᱞᱚᱱ ᱥᱤᱠᱲᱤ᱾ ᱱᱚᱣᱟ ᱢᱟ ᱩᱯᱮᱞ ᱟᱵᱚᱱᱟᱜ ᱚᱱᱟ ᱠᱷᱮᱨᱣᱟᱞ ᱥᱟᱶᱛᱟ ᱨᱮᱫᱚ ᱦᱟᱱᱮ ᱯᱤᱞᱪᱩ ᱵᱟᱵᱟ ᱵᱤᱫᱟᱹᱞ ᱠᱷᱚᱱ ᱜᱮ ᱵᱟᱹᱱᱩᱜᱼᱟ᱾ ᱱᱚᱣᱟ ᱫᱚ ᱟᱵᱚᱣᱟᱜ ᱥᱟᱶᱛᱟ ᱨᱮᱭᱟᱜ ᱟᱹᱨᱤ ᱜᱮ ᱵᱟᱝ ᱠᱟᱱᱟ᱾ ᱡᱩᱫᱤ ᱟᱵᱚᱣᱟᱜ ᱥᱟᱶᱛᱟ ᱨᱮᱭᱟᱜ ᱟᱹᱨᱤ ᱜᱮ ᱵᱟᱝ ᱠᱟᱱᱟ, ᱛᱚᱵᱮ ᱠᱷᱟᱱ ᱪᱮᱫᱟᱜ ᱤᱧᱟᱜ ᱱᱚᱣᱟ ᱥᱟᱹᱜᱩᱱ ᱵᱟᱯᱞᱟ ᱨᱮ ᱢᱟᱹᱡᱷᱤ ᱜᱚᱰᱮᱛ ᱯᱟᱨᱜᱟᱱᱟ ᱵᱟᱝ ᱠᱚ ᱞᱟᱹᱭ ᱞᱮᱜᱼᱟ? ᱟᱵᱚᱣᱟᱜ ᱱᱚᱣᱟ ᱥᱟᱶᱛᱟ ᱛᱟᱞᱟᱨᱮ ᱡᱚᱢ ᱫᱟᱠᱟ ᱮᱯᱮᱢ ᱪᱟᱯᱟᱞ ᱫᱚ ᱵᱟᱹᱱᱩᱜ ᱛᱟᱵᱚᱱᱟ, ᱵᱟᱝᱞᱮ ᱮᱢᱚᱜᱼᱟ᱾ ᱮᱱᱦᱚᱸ ᱛᱚᱵᱮ ᱪᱮᱫᱟᱜ ᱚᱱᱟ ᱫᱚᱨᱵᱟᱨ ᱨᱮᱠᱚ ᱨᱟᱭ ᱠᱮᱜᱼᱟ, ᱱᱟᱣᱟ ᱡᱟᱶᱟᱭ ᱛᱤᱥ ᱚᱱᱟ ᱢᱚᱴᱚᱨ ᱥᱟᱭᱠᱮᱞ, ᱟᱞᱢᱟᱨᱤ, ᱯᱟᱞᱚᱝ ᱠᱚ ᱯᱷᱤᱨᱤ ᱡᱚᱢ ᱫᱟᱠᱟ ᱠᱚ ᱮᱢᱟᱭᱟ, ᱮᱱ ᱦᱤᱞᱳᱜ ᱜᱮ ᱤᱧ ᱚᱲᱟᱜ ᱡᱟᱶᱟᱭ ᱨᱮ ᱠᱚ ᱯᱟᱸᱡᱟ ᱧᱟᱢᱟ? ᱞᱟᱹᱭ ᱢᱮ ᱥᱟᱜᱮᱱ ᱫᱟ, ᱞᱟᱹᱭ ᱢᱮ ᱪᱮᱫᱟᱜ, ᱪᱮᱫᱟᱜ, ᱪᱮᱫᱟᱜ? ᱛᱷᱤᱨᱚᱜ ᱢᱮ ᱩᱯᱮᱞ, ᱛᱷᱤᱨᱚᱜ ᱢᱮ᱾ ᱢᱮᱫ ᱨᱮᱭᱟᱜ ᱢᱮᱫ ᱫᱟᱜ ᱟᱧᱪᱟᱨ ᱛᱮ ᱡᱚᱫ ᱢᱮ᱾ ᱵᱤᱪᱷᱩᱠ ᱟᱠᱟᱱ ᱢᱚᱱᱮ ᱡᱤᱣᱤ ᱛᱤᱨᱞᱟᱹ ᱨᱩᱣᱟᱹᱲ ᱢᱮ᱾ ᱛᱤᱦᱤᱧ ᱠᱷᱚᱱ ᱜᱮ ᱟᱢ ᱫᱚ ᱱᱚᱜᱼᱚ ᱱᱟ ᱥᱟᱶᱛᱟ ᱨᱮᱭᱟᱜ ᱵᱷᱟᱹᱞᱟᱹᱭ ᱠᱟᱹᱢᱤ ᱨᱮ ᱟᱬᱜᱚᱜ ᱢᱮ᱾ ᱡᱟᱦᱟᱸ ᱡᱚᱢ ᱫᱟᱠᱟ ᱥᱮ ᱡᱟᱶᱟᱭ ᱜᱚᱱᱚᱝ ᱠᱷᱟᱹᱛᱤᱨ ᱛᱮᱦᱮᱧ ᱟᱢ ᱱᱚᱣᱟ ᱥᱟᱶᱛᱟ ᱛᱟᱞᱟ ᱨᱮᱠᱚ ᱥᱟᱡᱟᱣ ᱠᱮᱫ ᱢᱮ ᱪᱷᱟᱹᱰᱣᱤ᱾ ᱥᱤᱧ ᱧᱤᱫᱟᱹ ᱵᱟᱡᱟᱣ ᱠᱟᱱ ᱛᱟᱦᱮᱱ ᱢᱮ᱾ ᱚᱱᱮ ᱚᱱᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱚᱱᱮ ᱡᱟᱶᱟᱭ ᱜᱚᱱᱚᱝ ᱠᱟᱛᱷᱟ ᱫᱚ ᱚᱞ ᱢᱮᱱᱟᱜᱼᱟ ᱥᱮ ᱵᱟᱝᱟ? ᱥᱮᱸᱫᱽᱨᱟ ᱟᱠᱟᱱ ᱛᱟᱦᱮᱱ ᱢᱮ ᱫᱤᱥᱚᱢ ᱡᱟᱠᱟᱛ ᱥᱟᱶᱛᱟ ᱥᱮᱪᱮᱫ ᱞᱟᱠᱪᱟᱨ ᱥᱮᱢᱞᱮᱫ ᱟᱠᱷᱲᱟ, ᱚᱱᱟ ᱞᱚ ᱢᱚᱞ ᱥᱩᱛᱟᱹᱱ ᱴᱟᱺᱰᱤ ᱛᱮ ᱜᱷᱮᱨᱟᱣ ᱟᱠᱟᱱ ᱛᱟᱦᱮᱱ ᱢᱮ᱾ ᱩᱱᱠᱩ ᱫᱤᱥᱚᱢ ᱨᱮ ᱥᱩᱥᱟᱹᱨᱤᱭᱟᱹ ᱵᱤᱪᱟᱹᱨᱤᱭᱟᱹ ᱢᱟᱹᱡᱷᱤ ᱯᱟᱨᱜᱟᱱᱟ ᱠᱚᱴᱷᱮᱱ ᱚᱱᱮ ᱡᱚᱢ ᱫᱟᱠᱟ ᱥᱮ ᱡᱟᱶᱟᱭ ᱜᱚᱱᱚᱝ ᱠᱟᱛᱷᱟ ᱫᱚ ᱚᱱᱟ ᱯᱤᱞᱪᱩ ᱵᱟᱵᱟ ᱵᱤᱫᱟᱹᱞ ᱠᱷᱚᱱ ᱜᱮ ᱦᱮᱡ ᱟᱠᱟᱱᱟ ᱥᱮ ᱱᱟᱦᱟᱜ ᱥᱚᱥᱱᱚᱜ ᱥᱟᱶᱛᱟ ᱨᱮᱜᱮ ᱵᱚᱱ ᱮᱯᱮᱢ ᱪᱟᱯᱟᱞ ᱠᱟᱱᱟ? ᱧᱮᱞᱟ ᱵᱚᱯᱮ, ᱤᱧᱟᱹᱜ ᱯᱟᱹᱛᱭᱟᱹᱣ ᱴᱷᱤᱠ ᱡᱤᱭᱚᱱ ᱞᱟᱹᱲᱦᱟᱹᱭ ᱨᱮ ᱟᱢᱮᱢ ᱡᱤᱛᱠᱟᱹᱨᱚᱜ ᱜᱮᱭᱟ ᱢᱟᱹᱭ, ᱟᱢᱮᱢ ᱡᱤᱛᱠᱟᱹᱨᱚᱜ ᱜᱮᱭᱟ᱾ ᱫᱟᱫᱟ, ᱟᱢᱟᱜ ᱠᱟᱛᱷᱟ ᱜᱤᱧ ᱥᱟᱭᱟ ᱛᱷᱚᱠᱟ᱾ ᱢᱟᱨᱟᱝ ᱵᱩᱨᱩ ᱡᱟᱦᱮᱨ ᱟᱭᱳ ᱴᱷᱮᱱ ᱱᱤᱭᱚᱢ ᱫᱷᱚᱨᱚᱢ ᱠᱟᱛᱮ ᱤᱧᱟᱹᱜ ᱱᱚᱣᱟ ᱦᱚᱲᱢᱚ ᱡᱤᱣᱤ ᱤᱧ ᱵᱚᱨᱚ ᱥᱟᱹᱠᱷᱤ ᱠᱟᱛᱮ ᱫᱤᱥᱚᱢ ᱵᱷᱟᱹᱞᱟᱹᱭ ᱠᱟᱹᱢᱤ ᱨᱤᱧ ᱟᱬᱜᱚᱭᱮᱱᱟ᱾ ᱥᱩᱥᱟᱹᱨᱤᱭᱟᱹ ᱵᱤᱪᱟᱹᱨᱤᱭᱟᱹ ᱢᱟᱹᱡᱷᱤ ᱜᱚᱰᱮᱛ ᱯᱟᱨᱜᱟᱱᱟ ᱥᱟᱞᱟᱜ ᱡᱮᱣᱮᱫ ᱡᱮᱵᱚᱨ ᱫᱩᱯᱩᱲ ᱟᱠᱟᱱᱤᱧ ᱛᱟᱦᱮᱱᱟ᱾ ᱡᱚᱢ ᱫᱟᱠᱟ ᱥᱮ ᱡᱟᱶᱟᱭ ᱜᱚᱱᱚᱝ ᱠᱷᱟᱹᱛᱤᱨ ᱚᱠᱛᱚ ᱨᱮᱫᱚ ᱥᱟᱜᱮᱱ ᱫᱟ, ᱟᱫᱚ ᱚᱱᱟ ᱨᱮᱞ ᱜᱟᱹᱰᱤ ᱨᱮᱫᱚ ᱵᱟᱹᱧ ᱛᱮᱱ ᱜᱩᱡᱩᱜᱼᱟ᱾ ᱵᱚᱨᱚᱝ ᱰᱟᱺᱜᱩᱣᱟᱹ ᱠᱚᱲᱟᱧ ᱠᱟᱹᱰᱷᱩᱢᱮᱭᱟ, ᱨᱮᱞ ᱜᱟᱹᱰᱤᱧ ᱫᱤᱯᱤᱞᱟ᱾ ᱱᱚᱜᱼᱚᱭ ᱛᱚ ᱩᱯᱮᱞ, ᱟᱹᱰᱤ ᱨᱟᱹᱥᱠᱟᱹ, ᱟᱹᱰᱤ ᱜᱚᱨᱚᱵᱟᱱ ᱠᱟᱛᱷᱟᱢ ᱞᱟᱹᱭ ᱠᱮᱜᱼᱟ᱾ ᱚᱱᱠᱟ ᱜᱮ ᱵᱟᱲᱟᱭ ᱢᱮ ᱩᱯᱮᱞ, ᱟᱵᱚ ᱱᱚᱜᱼᱚ ᱱᱟ ᱠᱷᱮᱨᱣᱟᱞ ᱢᱩᱞᱩᱠ ᱫᱚ ᱚᱱᱠᱟ ᱜᱮ ᱢᱤᱫᱴᱮᱱ ᱥᱟᱶᱛᱟ ᱥᱟᱜᱟᱲ ᱨᱮᱞ ᱜᱟᱹᱰᱤ ᱞᱮᱠᱟ ᱜᱮ᱾ ᱟᱨ ᱚᱱᱟ ᱨᱮᱞ ᱜᱟᱹᱰᱤ ᱨᱮᱜᱮ ᱛᱮᱦᱮᱧ ᱛᱟᱢᱟᱢ ᱠᱷᱮᱨᱣᱟᱞ ᱢᱩᱞᱩᱠ ᱨᱮᱱ ᱥᱟᱱᱟᱢ ᱥᱟᱱᱛᱟᱲ ᱵᱚᱱ ᱫᱮᱡ ᱟᱠᱟᱱᱟ᱾ ᱫᱤᱥᱚᱢ ᱨᱮᱱ ᱥᱩᱥᱟᱹᱨᱤᱭᱟᱹ ᱵᱤᱪᱟᱹᱨᱤᱭᱟᱹ ᱢᱟᱹᱡᱷᱤ ᱯᱟᱨᱜᱟᱱᱟ ᱠᱚᱜᱮ ᱠᱚ ᱦᱩᱭᱩᱜ ᱠᱟᱱᱟ ᱩᱯᱮᱞ, ᱚᱱᱮ ᱚᱱᱟ ᱨᱮᱞ ᱜᱟᱹᱰᱤ ᱨᱮᱱ ᱰᱨᱟᱭᱵᱷᱟᱨ᱾ ᱦᱟᱱᱮ ᱛᱤᱥ ᱯᱤᱞᱪᱩ ᱵᱟᱵᱟ ᱵᱤᱫᱟᱹᱞ ᱠᱷᱚᱱ ᱠᱚ ᱪᱟᱞᱟᱣ ᱟᱹᱜᱩᱭᱮᱫ ᱨᱮᱦᱚᱸ ᱱᱤᱛ ᱦᱚᱸ ᱟᱹᱣᱨᱤ ᱠᱚ ᱥᱮᱴᱮᱨ ᱫᱟᱲᱮ ᱩᱯᱮᱞ ᱚᱱᱮ ᱚᱱᱟ ᱥᱩᱥᱟᱹᱨ ᱴᱟᱺᱰᱤ ᱥᱴᱮᱥᱚᱱ ᱛᱮ᱾ ᱢᱤᱫ ᱢᱤᱫᱴᱟᱝ ᱥᱟᱱᱛᱟᱲ ᱟᱹᱛᱩ ᱜᱮ ᱢᱚᱱᱮᱢ ᱩᱯᱮᱞ, ᱚᱱᱮ ᱚᱱᱟ ᱨᱮᱞ ᱜᱟᱹᱰᱤ ᱨᱮᱱᱟᱜ ᱰᱟᱵᱟ ᱥᱮ ᱠᱟᱢᱨᱟ᱾ ᱟᱹᱛᱩ ᱜᱚᱰᱮᱛ, ᱡᱚᱜᱽ ᱢᱟᱹᱡᱷᱤ, ᱯᱟᱨᱟᱱᱤᱠ, ᱵᱷᱚᱫᱫᱚ ᱠᱚᱜᱮ ᱠᱚ ᱦᱩᱭᱩᱜ ᱠᱟᱱᱟ ᱩᱯᱮᱞ, ᱚᱱᱮ ᱚᱱᱟ ᱨᱮᱞ ᱜᱟᱹᱰᱤ ᱨᱮᱱ ᱴᱤᱴᱤ᱾ ᱡᱟᱦᱟᱸᱭ ᱠᱷᱮᱨᱣᱟᱞ ᱵᱚᱝᱥᱚ ᱯᱤᱞᱪᱩ ᱵᱤᱨᱟᱹᱫᱟᱹᱞᱤ ᱥᱟᱱᱛᱟᱲ ᱦᱚᱯᱚᱱ ᱦᱩᱭ ᱠᱟᱛᱮ ᱡᱟᱹᱛᱤ ᱫᱷᱚᱨᱚᱢ ᱯᱟᱹᱨᱤᱥ ᱠᱚ ᱞᱮᱵᱮᱫ ᱞᱚᱴᱚᱢ ᱮᱫᱟ, ᱥᱚᱢᱟᱡᱽ ᱥᱟᱶᱛᱟ ᱠᱚ ᱵᱚᱠᱚᱞ ᱵᱚᱰᱮᱭᱟ, ᱩᱱᱠᱩ ᱫᱚᱠᱚ ᱥᱟᱵ ᱠᱚᱣᱟ, ᱩᱱᱠᱩ ᱫᱚᱠᱚ ᱵᱤᱪᱟᱹᱨ ᱫᱚᱨᱵᱟᱨᱟ ᱦᱟᱭ ᱠᱳᱨᱴ, ᱥᱩᱯᱨᱤᱢ ᱠᱳᱨᱴ, ᱢᱮᱱᱫᱚ ᱥᱟᱱᱛᱟᱲ ᱚᱱᱟ ᱞᱚ ᱢᱚᱦᱚᱞ ᱥᱩᱛᱟᱹᱱ ᱴᱟᱺᱰᱤ ᱨᱮ᱾ ᱛᱚᱵᱮ ᱪᱮᱫ ᱮᱢ ᱵᱟᱲᱟᱭ ᱩᱯᱮᱞ, ᱱᱟᱦᱟᱜ ᱥᱟᱶᱛᱟ ᱨᱮᱱ ᱛᱤᱱ ᱥᱩᱥᱟᱹᱨᱤᱭᱟᱹ ᱵᱤᱪᱟᱹᱨᱤᱭᱟᱹ ᱢᱟᱹᱡᱷᱤ ᱯᱟᱨᱜᱟᱱᱟ ᱠᱚ ᱦᱚᱸᱜᱼᱚ ᱱᱟ ᱠᱷᱮᱨᱣᱟᱞ ᱥᱟᱶᱛᱟ ᱨᱮ ᱟᱹᱱ ᱟᱹᱨᱤ ᱨᱟᱹᱭᱨᱤᱛ ᱠᱚ ᱟᱹᱨᱩ ᱫᱟᱲᱮᱭᱟᱜ ᱠᱟᱱᱛᱮ ᱟᱢ ᱫᱚ ᱛᱤᱦᱤᱧ ᱱᱚᱣᱟ ᱥᱟᱶᱛᱟ ᱛᱟᱞᱟ ᱨᱮᱠᱚ ᱥᱟᱡᱟᱣ ᱠᱮᱫ ᱢᱮᱭᱟ ᱪᱷᱟᱹᱰᱣᱤ᱾ ᱦᱮᱸ ᱩᱯᱮᱞ, ᱱᱤᱭᱚᱢ ᱫᱷᱚᱨᱚᱢ ᱢᱮ ᱵᱚᱸᱜᱟ ᱵᱩᱨᱩ ᱴᱷᱮᱱ᱾ ᱫᱷᱚᱨᱚᱢ ᱜᱮ ᱡᱩᱫᱤ ᱦᱩᱭᱩᱜᱼᱟ ᱫᱟᱲᱮ, ᱱᱤᱭᱚᱢ ᱫᱷᱚᱨᱚᱢ ᱜᱮ ᱡᱩᱫᱤ ᱵᱚᱸᱜᱟ ᱵᱩᱨᱩ, ᱦᱚᱲ ᱠᱚ ᱢᱮᱛᱟᱢ ᱨᱮᱦᱚᱸ ᱟᱢ ᱫᱚ ᱪᱷᱟᱹᱰᱣᱤ ᱠᱩᱲᱤ ᱥᱟᱸᱜᱷᱟᱨᱤᱭᱟᱹ, ᱤᱧ ᱫᱚ ᱟᱢ ᱫᱚ ᱫᱤᱥᱚᱢ ᱥᱩᱥᱟᱹᱨᱤᱭᱟᱹ᱾ ᱢᱚᱱᱮ ᱡᱤᱣᱤ ᱜᱚᱴᱟᱭ ᱢᱮ, ᱰᱟᱸᱰᱟ ᱯᱟᱴᱮ ᱠᱮᱴᱮᱡ ᱢᱮ, ᱫᱟᱜ ᱠᱚᱪᱟᱭ ᱢᱮ, ᱥᱮᱸᱜᱮᱞ ᱵᱟᱦᱟᱭ ᱢᱮ, ᱰᱟᱺᱜᱩᱣᱟᱹ ᱠᱚᱲᱟ ᱠᱟᱹᱴᱩ ᱢᱮ, ᱨᱮᱞ ᱜᱟᱹᱰᱤ ᱫᱤᱯᱤᱞ ᱢᱮ᱾ ᱥᱟᱹᱨᱤ ᱜᱮ ᱫᱟᱫᱟ, ᱚᱞ ᱜᱩᱨᱩ ᱨᱚᱜᱷᱩᱱᱟᱛᱷᱟᱜ ᱠᱟᱛᱷᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱩᱱᱤᱭᱟᱜ ᱠᱟᱛᱷᱟ ᱞᱮᱠᱟᱛᱮ ᱤᱧᱟᱹᱜ ᱚᱲᱟᱜ ᱞᱟᱹᱜᱤᱫ, ᱤᱧᱟᱹᱜ ᱫᱩᱣᱟᱹᱨ ᱞᱟᱹᱜᱤᱫ, ᱤᱧᱤᱡ ᱪᱷᱟᱛᱟ ᱫᱟᱨᱮ ᱞᱟᱹᱜᱤᱫ ᱡᱟᱦᱟᱸᱭ ᱫᱚ ᱵᱟᱭ ᱨᱟᱜᱟ, ᱤᱧ ᱜᱤᱧ ᱨᱟᱜᱟ᱾ ᱤᱧᱟᱹᱜ ᱡᱤᱣᱤ ᱯᱷᱩᱨᱜᱟᱹᱞ ᱞᱟᱹᱜᱤᱫ ᱤᱧ ᱜᱤᱧ ᱦᱩᱞᱟ᱾ ᱪᱚᱞᱚ ᱥᱟᱜᱮᱱ ᱫᱟ, ᱱᱤᱭᱚᱢ ᱫᱷᱚᱨᱚᱢ ᱦᱚᱪᱚᱧ ᱢᱮ, ᱚᱱᱟ ᱵᱚᱸᱜᱟ ᱵᱩᱨᱩ ᱡᱟᱦᱮᱨ ᱠᱷᱚᱱ᱾ ᱢᱟ ᱛᱚᱵᱮ ᱩᱯᱮᱞ, ᱡᱳᱨ ᱛᱮ ᱠᱚᱲᱟᱢ ᱡᱚᱯᱟᱜ ᱨᱮ ᱫᱚᱦᱚ ᱠᱟᱛᱮ ᱤᱧ ᱥᱟᱶᱛᱮ ᱞᱟᱹᱭ ᱢᱮ᱾ ᱫᱮ ᱫᱮᱞᱟ ᱢᱟᱨᱟᱝ ᱵᱩᱨᱩ, ᱫᱤᱞ ᱫᱚ ᱮᱢᱟᱞᱤᱧ ᱢᱮ᱾ ᱫᱮ ᱜᱚᱸᱥᱟᱭ ᱞᱤᱴᱷᱟᱹ ᱜᱚᱰᱮᱛ, ᱫᱤᱞ ᱫᱚ ᱪᱟᱞ ᱟᱹᱞᱤᱧ ᱢᱮ᱾ ᱟᱹᱭᱩᱨ ᱠᱟᱹᱞᱤᱧ ᱵᱮᱱ, ᱥᱩᱛᱩᱜ ᱠᱟᱹᱞᱤᱧ ᱵᱮᱱ, ᱫᱷᱚᱨᱚᱢ ᱰᱟᱦᱟᱨ ᱛᱮ᱾ ᱡᱚᱦᱟᱨ, ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱦᱟᱞᱟᱞᱤᱧ, ᱡᱚᱦᱟᱨᱟᱞᱤᱧ, ᱟᱛᱟᱝ ᱛᱟᱹᱞᱤᱧ ᱵᱮᱱ᱾ How wonderful the success! ᱟᱯᱮ ᱜᱩᱨᱩ ᱠᱟᱹᱴᱤᱡ ᱱᱤᱭᱚᱢ ᱫᱷᱚᱨᱚᱢ ᱦᱚᱪᱚ ᱠᱤᱱ ᱢᱮᱥᱮ, ᱢᱚᱬᱮ ᱡᱤᱣᱤ ᱠᱚ ᱛᱤᱨᱯᱤᱨ ᱩᱨᱤᱡ ᱦᱚᱪᱚ ᱛᱟᱹᱠᱤᱱ ᱢᱮ᱾ ᱟᱨ ᱛᱟᱭᱚᱢ ᱨᱮᱫᱚ ᱢᱤᱱᱟᱹᱧᱟ ᱟᱹᱰᱤ ᱞᱟᱪᱷᱟᱜ ᱞᱟᱪᱷᱟᱜ ᱜᱩᱨᱩ᱾ ᱠᱩᱫᱩᱢ ᱨᱮ ᱠᱩᱲᱤᱫ ᱠᱩᱲᱤᱫ᱾ ᱢᱟ ᱵᱟᱹᱨᱩᱰᱟᱝ ᱫᱚᱱ ᱢᱮ, ᱢᱤᱫ ᱴᱚᱨᱚᱰᱟᱝ ᱮ᱾ ᱢᱟ, ᱢᱟ ᱧᱮᱞ ᱠᱤᱱ ᱯᱮ ᱦᱳ, ᱫᱤᱥᱚᱢ ᱨᱮᱱ ᱵᱚᱭᱦᱟ ᱠᱚ, ᱦᱚᱸᱜᱼᱚ ᱱᱟ ᱵᱤᱨᱤᱫ ᱯᱟᱞᱟᱱ ᱢᱮᱞᱟᱝ ᱠᱤ ᱞᱟᱛᱟᱨ ᱨᱮ ᱵᱮᱱᱟ ᱯᱟᱨᱵᱚᱱ ᱵᱚᱸᱜᱟ ᱞᱮᱠᱟ ᱠᱤᱱ ᱛᱤᱸᱜᱩ ᱟᱠᱟᱱᱟ, ᱦᱮᱸ᱾ ᱛᱟᱨ ᱢᱟᱱᱮ ᱵᱮᱱ ᱢᱮᱢᱮᱱ ᱞᱟᱹᱜᱤᱫᱚᱜ ᱠᱟᱱᱟ, ᱩᱯᱮᱞ ᱟᱨ ᱤᱧ ᱫᱚ ᱛᱮᱦᱮᱧ ᱚᱱᱟ ᱯᱟᱯ ᱰᱟᱦᱟᱨ ᱛᱮᱞᱤᱧ ᱰᱟᱨᱦᱟᱣ ᱟᱠᱟᱱᱟ᱾ ᱞᱟᱸᱫᱟ ᱦᱚᱪᱚ ᱠᱤᱫᱤᱧᱟᱢ ᱭᱟ ᱥᱟᱜᱮᱱ ᱵᱟᱹᱵᱩ, ᱞᱟᱸᱫᱟ ᱦᱚᱪᱚ ᱠᱤᱫᱤᱧᱟᱢ᱾ ᱦᱮᱭ, ᱟᱢᱟᱜ ᱚᱱᱟ ᱫᱟᱹᱲᱩ ᱵᱚᱦᱚᱜ ᱦᱟᱛᱟᱝ ᱟᱹᱰᱤ ᱠᱮᱴᱮᱡ ᱯᱟᱠᱚᱴᱚᱜ ᱛᱮᱜᱮ ᱦᱚᱲ ᱥᱟᱶᱛᱟ ᱨᱮᱭᱟᱜ ᱜᱟᱶᱛᱟ ᱠᱟᱹᱢᱤ ᱨᱮᱫᱚᱢ ᱟᱬᱜᱚ ᱟᱠᱟᱱᱟ᱾ ᱦᱮᱭ, ᱟᱭ, ᱟᱵᱚ ᱩᱱᱟᱹᱜ ᱪᱷᱟᱹᱰᱣᱤ ᱠᱩᱲᱤ ᱥᱟᱸᱜᱷᱟᱨᱤᱭᱟᱹ, ᱦᱮᱭ, ᱟᱢᱟᱜ ᱢᱟᱭᱟ ᱡᱷᱟᱹᱞᱤ ᱛᱮᱢ ᱛᱚᱞ ᱩᱨᱤᱡ ᱠᱚᱪᱟᱣ ᱠᱟᱫᱮᱭᱟ ᱛᱚ᱾ ᱟᱞᱚᱢ ᱪᱤᱠᱟᱹ ᱦᱚᱪᱚᱭᱟ ᱥᱟᱜᱮᱱ ᱵᱟᱹᱵᱩ, ᱵᱟᱝᱠᱷᱟᱱ ᱚᱱᱟ ᱥᱟᱶᱛᱟ ᱨᱮᱭᱟᱜ ᱜᱟᱶᱛᱟ ᱠᱟᱹᱢᱤ ᱦᱚᱱ ᱟᱛᱟ ᱠᱷᱚᱱᱟᱜ ᱵᱷᱟᱛᱟ ᱩᱛᱟᱹᱨᱚᱜ ᱛᱟᱢ ᱫᱮᱭᱟ᱾ ᱡᱟᱦᱟᱸᱭ ᱠᱚᱲᱟ ᱥᱟᱹᱜᱩᱱ ᱵᱟᱯᱞᱟ ᱨᱮ ᱵᱟᱹᱦᱩ ᱵᱟᱝ ᱠᱟᱛᱮ ᱴᱤᱵᱷᱤ ᱜᱷᱩᱲᱤ ᱟᱞᱢᱟᱨᱤ ᱯᱟᱞᱚᱝ ᱠᱚ ᱵᱤᱨᱤᱫ ᱛᱮ ᱫᱚᱨᱠᱟᱨ, ᱩᱱᱤ ᱪᱮᱫᱟᱜ ᱛᱮᱦᱮᱧ ᱞᱟᱡᱟ ᱯᱟᱠᱷᱟᱲ ᱠᱟᱛᱷᱟ ᱠᱟᱱ ᱫᱚ ᱜᱩᱨᱩ᱾ ᱟᱨᱮ, ᱟᱨᱮ, ᱵᱤᱫᱷᱣᱟ ᱢᱟᱹᱭᱡᱩ! ᱛᱤᱥ ᱠᱷᱚᱱᱟᱜ ᱟᱢ ᱚᱱᱟ ᱥᱟᱶᱛᱟ ᱨᱮᱭᱟᱜ ᱜᱟᱶᱛᱟ ᱠᱟᱹᱢᱤ ᱨᱮᱫᱚᱢ ᱟᱬᱜᱚ ᱠᱟᱱᱟ, ᱦᱮᱸ? ᱧᱮᱞᱮᱫ ᱢᱤᱭᱟᱹᱧ, ᱤᱧ ᱴᱷᱮᱱ ᱠᱷᱚᱱ ᱪᱷᱟᱹᱰᱤ ᱩᱰᱩᱠ ᱠᱟᱛᱮ ᱢᱟ ᱟᱹᱰᱤ ᱜᱟᱱᱮᱢ ᱥᱩᱥᱟᱹᱨ ᱟᱠᱟᱱ ᱛᱚᱨᱟ, ᱦᱮᱸ? ᱮᱱᱟ ᱮᱭ ᱵᱟᱨᱚ ᱵᱟᱛᱟᱨᱤ! ᱠᱳᱱ ᱪᱩᱰᱞᱩ ᱥᱟᱜᱮᱱ ᱥᱩᱥᱟᱹᱨᱤᱭᱟᱹ ᱦᱚᱸᱢ ᱵᱟᱯᱞᱟ ᱩᱛᱟᱹᱨ ᱪᱚ ᱠᱟᱫᱮᱭᱟ ᱫᱚ᱾ ᱜᱟᱡᱟᱱ! ᱪᱟᱹᱰᱤ ᱠᱩᱴᱟᱹᱢ ᱠᱟᱛᱮ ᱡᱟᱶᱟᱭ ᱜᱚᱢᱠᱮ ᱢᱮᱱᱛᱮ ᱞᱮ ᱵᱚᱸᱜᱟ ᱛᱟᱞᱟ ᱟᱠᱟᱫ ᱢᱮᱭᱟ᱾ ᱯᱟᱠᱷᱟᱱ ᱢᱟ ᱪᱮᱫ ᱤᱧ ᱪᱤᱠᱟᱹ ᱠᱮᱭᱟ? ᱚᱱᱟ ᱫᱚ ᱤᱧ ᱜᱤᱧ ᱵᱟᱲᱟᱭᱟ, ᱤᱧ᱾ ᱳᱭ ᱥᱟᱜᱮᱱ! ᱚᱱᱟ ᱯᱷᱨᱤᱡᱽ, ᱯᱟᱞᱚᱝ, ᱟᱞᱢᱟᱨᱤ, ᱢᱚᱴᱚᱨ ᱥᱟᱭᱠᱮᱞ ᱮᱢᱟᱢᱟᱞᱮ, ᱮᱢᱟᱢᱟᱞᱮ, ᱛᱚᱵᱮ ᱚᱱᱟ ᱫᱚ ᱵᱟᱯᱞᱟ ᱧᱩᱛᱩᱢ ᱛᱮᱫᱚ ᱵᱟᱝᱟ᱾ ᱪᱮᱫᱟᱜ ᱥᱮ ᱚᱱᱟ ᱫᱚ ᱟᱵᱚ ᱱᱚᱣᱟ ᱠᱷᱮᱨᱣᱟᱞ ᱥᱟᱶᱛᱟ ᱨᱮᱫᱚ ᱦᱟᱱᱟ ᱯᱤᱞᱪᱩ ᱵᱟᱵᱟ ᱵᱤᱫᱟᱹᱞ ᱠᱷᱚᱱ ᱜᱮ ᱵᱟᱹᱱᱩᱜ ᱛᱟᱵᱚᱱᱟ᱾ ᱚᱱᱟ ᱛᱮ ᱩᱭᱦᱟᱹᱨ ᱛᱟᱦᱮᱱ ᱛᱟᱞᱮ ᱜᱟᱡᱟᱱ, ᱚᱱᱟ ᱠᱚᱫᱚ ᱥᱟᱱᱟᱢ ᱟᱢ ᱧᱩᱛᱩᱢ ᱛᱮ ᱚᱱᱟ ᱛᱮᱞᱠᱩᱯᱤ ᱜᱚᱭᱟ ᱜᱚᱝᱜᱟ ᱵᱟᱨᱱᱤ ᱜᱷᱟᱴ ᱨᱮᱞᱮ ᱫᱟᱱ ᱟᱠᱟᱫ ᱢᱮᱭᱟ᱾ ᱳᱭ ᱥᱟᱜᱮᱱ! ᱫᱟᱫᱟ, ᱠᱷᱮᱨᱣᱟᱞ ᱦᱚᱯᱚᱱ ᱦᱩᱭ ᱠᱟᱛᱮ ᱡᱟᱦᱟᱱᱟᱜ ᱠᱷᱮᱨᱣᱟᱞ ᱥᱟᱶᱛᱟ ᱨᱮᱭᱟᱜ ᱥᱟᱹᱜᱟᱹᱭ ᱥᱚᱢᱯᱚᱨᱠ ᱜᱮ ᱵᱟᱭ ᱩᱨᱩᱢ ᱞᱮᱫᱟ, ᱩᱱᱤ ᱥᱟᱞᱟᱜ ᱨᱚᱯᱚᱲ ᱠᱟᱛᱮ ᱢᱚᱪᱟ ᱟᱞᱚᱢ ᱥᱤᱲᱤᱡ ᱛᱟᱢᱟ᱾ ᱵᱤᱞᱟᱹᱛ ᱯᱟᱹᱨᱥᱤ ᱩᱪᱟᱹᱲ ᱮᱢᱟᱱ ᱜᱮ ᱢᱟ, ᱟᱞᱟᱝ ᱠᱟᱱᱴᱷᱟ ᱚᱵᱚᱨ ᱩᱛᱟᱹᱨᱚᱜ ᱛᱟᱢᱟ᱾ ᱩᱭᱦᱟᱹᱨ ᱢᱮ, ᱩᱭᱦᱟᱹᱨ ᱢᱮ ᱨᱟᱹᱦᱤ ᱴᱟᱺᱰᱤ ᱪᱟᱣᱴᱟᱞ, ᱚᱱᱟ ᱛᱟᱹᱣᱲᱟᱹ ᱪᱮᱛᱟᱱ ᱨᱮ ᱴᱤᱰᱟᱹ ᱟᱠᱟᱱ ᱢᱮᱭᱟᱹᱧ ᱢᱚᱞᱚᱝ ᱯᱮᱨᱮᱡ ᱠᱤᱭᱟᱹ ᱥᱤᱸᱫᱩᱨ, ᱦᱚᱨᱚᱜ ᱟᱠᱟᱱ ᱢᱮ ᱞᱮᱸᱜᱟ ᱛᱤᱨᱮ ᱤᱧᱟᱹᱜ ᱫᱷᱚᱨᱚᱢ ᱥᱟᱹᱠᱷᱤ ᱢᱮᱲᱦᱮᱫ ᱥᱟᱠᱟᱢ᱾ ᱢᱟᱹᱡᱷᱤ ᱜᱚᱰᱮᱛ ᱯᱟᱨᱜᱟᱱᱟ ᱥᱟᱢᱟᱝ ᱨᱮ ᱟᱠᱚ ᱫᱚ ᱵᱟᱝᱞᱟ ᱵᱚᱞᱮ ᱠᱟᱱᱟ᱾ ᱩᱱ ᱫᱚ ᱩᱭᱦᱟᱹᱨ ᱛᱟᱦᱮᱱ ᱛᱟᱢᱟ ᱩᱯᱮᱞ, ᱟᱢ ᱫᱚ ᱤᱧ ᱨᱮᱱ ᱠᱤᱨᱤᱧ ᱰᱟᱹᱱᱤ᱾ ᱜᱩᱨᱩ, ᱟᱹᱵᱤᱱ ᱠᱤᱨᱤᱧ ᱠᱟᱱᱟᱭ᱾ ᱦᱮᱸ, ᱨᱚᱲ ᱛᱟᱢ ᱢᱟ ᱜᱚᱢᱠᱮ, ᱢᱩᱱᱜᱟᱹ ᱥᱩᱴᱤ ᱥᱟᱴ ᱥᱟᱴ, ᱥᱩᱥᱟᱹᱨᱤᱭᱟᱹ ᱵᱤᱪᱟᱹᱨᱤᱭᱟᱹ ᱢᱟᱹᱡᱷᱤ ᱯᱟᱨᱜᱟᱱᱟ ᱞᱮᱠᱟ ᱜᱮ ᱞᱟᱪᱟ ᱞᱟᱪᱟ᱾ ᱢᱮᱱᱠᱷᱟᱱ ᱠᱟᱹᱢᱤ ᱠᱟᱡᱽ ᱛᱟᱢ ᱢᱟ ᱴᱷᱤᱠ ᱚᱱᱟ ᱨᱮᱭᱟᱜ ᱩᱞᱴᱟᱹ ᱜᱮ᱾ ᱳᱭ! ᱢᱟᱹᱡᱷᱤ ᱜᱚᱰᱮᱛ ᱯᱟᱨᱜᱟᱱᱟ ᱥᱟᱢᱟᱝ ᱨᱮ ᱥᱟᱠᱟᱢ ᱚᱲᱮᱡ ᱠᱟᱛᱮ ᱡᱩᱫᱤ ᱵᱟᱢ ᱡᱚᱴ ᱜᱤᱰᱤ ᱠᱮᱫᱟ ᱩᱯᱮᱞ ᱟᱢᱤᱱᱟᱜ ᱢᱚᱞᱚᱝ ᱨᱟᱥᱤ ᱨᱮᱱᱟᱜ ᱠᱮᱥ ᱥᱤᱸᱫᱩᱨ, ᱵᱟᱢ ᱪᱟᱯᱟᱫ ᱜᱤᱰᱤ ᱠᱟᱫ ᱛᱟᱢᱟ ᱩᱯᱮᱞ ᱟᱢᱤᱱᱟᱜ ᱞᱮᱸᱜᱟ ᱛᱤ ᱨᱮᱱᱟᱜ ᱫᱷᱚᱨᱚᱢ ᱥᱟᱹᱠᱷᱤ ᱢᱮᱲᱦᱮᱫ ᱥᱟᱠᱟᱢ, ᱛᱚᱵᱮ ᱪᱤᱠᱟᱹᱛᱮ, ᱪᱤᱠᱟᱹᱛᱮ ᱛᱮᱦᱮᱧ ᱟᱢᱤᱡ ᱱᱩᱭ ᱫᱷᱚᱨᱚᱢ ᱨᱮᱲᱤ ᱠᱤᱨᱤᱧ ᱨᱟᱹᱲᱤ ᱫᱚᱢ ᱢᱮᱛᱟᱭ ᱠᱟᱱᱟ ᱪᱷᱟᱹᱰᱣᱤ? ᱦᱳᱭ ᱥᱟᱜᱮᱱ! ᱠᱷᱮᱨᱣᱟᱞ ᱦᱚᱯᱚᱱ ᱦᱩᱭ ᱠᱟᱛᱮ ᱡᱟᱦᱟᱱᱟᱜ ᱠᱷᱮᱨᱣᱟᱞ ᱥᱟᱶᱛᱟ ᱨᱮᱭᱟᱜ ᱟᱹᱱ ᱟᱹᱨᱤ ᱨᱟᱭᱨᱤᱛ ᱪᱮᱫ ᱜᱮ ᱵᱟᱭ ᱵᱟᱰᱟᱭᱟ᱾ ᱚᱱᱟ ᱫᱚ ᱯᱟᱯ ᱠᱟᱱᱟ ᱫᱟᱫᱟ, ᱯᱟᱯ ᱠᱟᱱᱟ᱾ ᱩᱯᱮᱞ! ᱥᱩᱥᱟᱹᱨᱤᱭᱟᱹ ᱧᱩᱛᱩᱢ ᱛᱮ ᱠᱟᱛᱷᱟ ᱟᱞᱚᱵᱤᱱ ᱵᱟᱹᱲᱛᱤᱭᱟ᱾ ᱮ ᱠᱟᱹᱦᱩ ᱞᱮᱠᱟ ᱢᱟᱨᱟᱞ ᱛᱮᱫᱚ ᱟᱞᱚᱵᱮᱱ ᱥᱟᱡᱚᱜᱼᱟ᱾ ᱠᱤᱠᱤᱨ ᱪᱮᱬᱮ ᱫᱚ ᱫᱟᱨᱮ ᱩᱱᱩᱢ ᱠᱟᱛᱮ ᱟᱹᱜᱩ ᱡᱚᱢᱮ ᱨᱟᱣᱟᱭ ᱠᱟᱹᱱ᱾ ᱤᱠᱷᱟᱹᱱ ᱡᱚᱢᱮ ᱥᱚᱢᱚᱭ ᱫᱚ ᱱᱩᱠᱩ ᱱᱩᱱᱟᱹᱜ ᱦᱚᱲ ᱠᱚ ᱧᱮᱞᱮ ᱜᱮᱭᱟ ᱭᱟ᱾ ᱡᱟᱦᱟᱸ ᱛᱤᱱᱟᱹᱜ ᱩᱠᱩ ᱪᱩᱠᱩ ᱫᱩᱞᱟᱹᱲ ᱵᱮᱱ ᱥᱮ, ᱩᱱᱨᱮ ᱯᱤᱸᱰᱟᱹ ᱨᱮ ᱵᱟᱯᱮ ᱡᱚᱢᱟ, ᱟᱵᱮᱱ ᱵᱟᱰᱟᱭ ᱵᱮᱱ ᱜᱮᱭᱟ᱾ ᱟᱨᱮ ᱵᱟᱰᱟᱭ ᱵᱮᱱ ᱜᱮᱭᱟ᱾ ᱜᱟᱡᱟᱲ! ᱵᱤᱞᱟᱹᱛ ᱯᱟᱹᱨᱥᱤ ᱛᱮ ᱰᱤᱜᱽᱨᱤ ᱠᱟᱛᱮ ᱟᱢᱟᱜ ᱵᱨᱮᱱ ᱫᱚ ᱛᱤᱱ ᱫᱮᱨᱮᱧ ᱞᱮᱠᱟ ᱠᱷᱟᱱᱟ ᱪᱟᱵᱟ ᱟᱠᱟᱱ ᱛᱟᱢᱟ᱾ ᱚᱠᱚᱭ ᱥᱟᱞᱟᱜ ᱚᱠᱟ ᱞᱮᱠᱟ ᱨᱚᱲ ᱦᱩᱭᱩᱜᱼᱟ, ᱚᱱᱟ ᱨᱮᱭᱟᱜ ᱫᱤᱞ ᱫᱟᱲᱮ ᱫᱤᱥᱟᱹ ᱦᱩᱫᱤᱥ ᱦᱚᱸ ᱡᱚᱛᱚᱢ ᱟᱫ ᱩᱛᱟᱹᱨ ᱟᱠᱟᱫᱟ᱾ ᱚᱱᱟᱛᱮᱧ ᱱᱮᱦᱚᱨᱟᱢ ᱠᱟᱱᱟ ᱜᱟᱡᱟᱱ, ᱡᱟᱱᱟᱢ ᱯᱟᱹᱨᱥᱤ ᱛᱮ ᱥᱮᱪᱮᱫᱚᱜ ᱢᱮ, ᱥᱟᱶᱛᱟ ᱥᱚᱢᱟᱡᱽ ᱩᱨᱩᱢ ᱢᱮ, ᱡᱟᱹᱛᱤ ᱫᱷᱚᱨᱚᱢ ᱯᱟᱹᱨᱥᱤ ᱨᱤᱞᱟᱹᱢᱟᱞᱟ ᱫᱚᱦᱚᱭ ᱢᱮ, ᱥᱟᱶᱦᱮᱫ ᱞᱟᱠᱪᱟᱨ ᱯᱟᱹᱨᱥᱤ ᱡᱚᱛᱚᱱ ᱦᱟᱨᱟᱭ ᱢᱮ᱾ ᱛᱟᱢᱟᱢ ᱠᱷᱮᱨᱣᱟᱞ ᱢᱩᱞᱩᱠ ᱨᱮᱱ ᱦᱚᱲ ᱟᱢ ᱠᱚ ᱥᱟᱨᱦᱟᱣ ᱢᱮᱭᱟ᱾ ᱩᱱᱤ ᱜᱩᱨᱩ ᱜᱚᱢᱠᱮ ᱞᱮᱠᱟ ᱟᱢᱟᱜ ᱢᱩᱴᱷᱟᱹᱱ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ ᱥᱮᱛᱟᱜ ᱥᱤᱸᱜᱟᱹᱲ ᱫᱷᱩᱯ ᱫᱷᱩᱲᱟᱹᱣ ᱛᱮᱫ ᱠᱚ ᱡᱚᱦᱟᱨᱟᱢᱟ᱾ ᱢᱮᱱᱠᱷᱟᱱ ᱴᱷᱤᱠᱟᱹ ᱫᱚᱦᱚᱭᱟᱢ ᱜᱟᱡᱟᱱ, ᱩᱱᱠᱩ ᱥᱩᱥᱟᱹᱨᱤᱭᱟᱹ ᱵᱤᱪᱟᱹᱨ ᱥᱟᱹᱜᱩᱱ ᱯᱟᱹᱲᱤ ᱵᱟᱝ ᱞᱮᱠᱷᱟᱱ ᱚᱱᱟ ᱞᱚᱢᱚ ᱥᱩᱛᱟᱹᱱ ᱴᱟᱺᱰᱤ ᱨᱮᱠᱚ ᱵᱤᱪᱟᱹᱨ ᱫᱚᱨᱵᱟᱨᱟᱢᱟ᱾ ᱫᱮᱞᱟ ᱩᱯᱮᱞ᱾ ᱟᱯᱮᱭᱟᱜ ᱥᱟᱜᱮᱱ ᱛᱤᱸᱜᱩ ᱞᱮᱱ ᱵᱮᱱ᱾ ᱪᱟᱞᱟ ᱨᱟᱦᱟ ᱨᱮ ᱞᱩᱛᱩᱨ ᱵᱤᱫ ᱠᱟᱛᱮ ᱟᱸᱡᱚᱢ ᱴᱷᱤᱠᱟᱹᱭ ᱵᱮᱱ᱾ ᱮ ᱥᱟᱶᱛᱟ ᱥᱚᱢᱟᱡᱽ ᱥᱩᱥᱟᱹᱨ ᱵᱮᱱ᱾ ᱚᱸᱰᱮ ᱡᱟᱹᱛᱤ ᱫᱷᱚᱨᱚᱢ ᱯᱟᱹᱨᱤᱥ ᱨᱤᱞᱟᱹᱢᱟᱞᱟ ᱫᱚᱦᱚᱭ ᱵᱮᱱ᱾ ᱮ ᱯᱟᱹᱨᱥᱤ ᱟᱲᱟᱝ ᱛᱮ ᱩᱪᱷᱟᱹᱱ ᱵᱮᱱ᱾ ᱨᱟᱲᱟᱝ ᱨᱟᱲᱟᱝ᱾ ᱮ ᱛᱟᱢᱟᱢ ᱠᱷᱮᱨᱣᱟᱞ ᱢᱩᱞᱩᱠ ᱨᱮᱱ ᱦᱚᱲ ᱱᱚᱝᱠᱟ ᱠᱟᱛᱮ ᱠᱚ ᱡᱚᱦᱟᱨ ᱟᱵᱮᱱᱟ᱾ ᱢᱮᱱᱠᱷᱟᱱ ᱵᱟᱝ, ᱚᱸᱰᱮ ᱥᱟᱶᱛᱟ ᱥᱩᱥᱟᱹᱨ ᱧᱩᱛᱩᱢ ᱛᱮ ᱮ ᱦᱚᱲ ᱨᱮᱱ ᱵᱟᱹᱦᱩ ᱢᱤᱴᱤᱝ ᱢᱤᱪᱷᱤᱞ ᱤᱫᱤ ᱠᱟᱛᱮ ᱚᱸᱰᱮ ᱱᱤᱨ ᱛᱟᱞᱟ ᱫᱩᱞᱟᱹᱲ ᱵᱮᱱ ᱜᱟᱵᱚᱱ ᱡᱚᱜᱟᱭᱟ᱾ ᱱᱚᱣᱟ ᱠᱟᱛᱮ ᱱᱩᱠᱩ ᱱᱩᱱᱟᱹᱜ ᱫᱤᱥᱚᱢ ᱦᱚᱲ ᱮ ᱦᱚᱲ ᱱᱚᱝᱠᱟ ᱠᱟᱛᱮ ᱚᱸᱰᱮ ᱡᱟᱸᱜᱟ ᱨᱮᱭᱟᱜ ᱢᱩᱲᱟᱹ ᱠᱟᱹᱴᱩᱵ ᱥᱚᱡᱷᱮ ᱠᱟᱛᱮ ᱮ ᱥᱟᱶᱛᱮ ᱚᱱᱟ ᱟᱢᱟᱜ ᱚᱲᱟᱜ ᱠᱷᱚᱱ ᱮ ᱦᱟᱵᱩᱨ ᱡᱚᱝ ᱠᱚ ᱤᱫᱤᱭᱟ, ᱦᱟᱵᱩᱨ ᱡᱚᱝ᱾ ᱚᱱᱟ ᱟᱞᱚᱢ ᱢᱚᱱᱮ ᱜᱟᱡᱟᱱ, ᱟᱢᱟᱜ ᱚᱱᱟ ᱦᱩᱠᱨᱟᱹᱣ ᱛᱟᱨᱟᱥ ᱛᱮ ᱛᱤᱦᱤᱧ ᱱᱩᱭ ᱥᱟᱜᱮᱱ ᱥᱚᱨᱮᱱ ᱟᱢᱮᱢ ᱵᱚᱛᱚᱨ ᱦᱚᱪᱚ ᱠᱮᱫᱮᱭᱟ ᱢᱮᱱᱛᱮ, ᱥᱟᱜᱮᱱᱟᱜ ᱥᱟᱹᱜᱩᱱ ᱯᱟᱹᱲᱤᱢ ᱵᱷᱟᱸᱜᱚᱲ ᱠᱮᱫ ᱛᱟᱭᱟ ᱢᱮᱱᱛᱮ, ᱠᱷᱮᱨᱣᱟᱞ ᱵᱚᱝᱥᱚ ᱯᱤᱞᱪᱩ ᱵᱤᱨᱟᱹᱫᱟᱹᱞᱤ ᱥᱟᱱᱛᱟᱲ ᱦᱚᱯᱚᱱ ᱦᱩᱭ ᱠᱟᱛᱮ ᱤᱧ ᱫᱚ ᱡᱟᱹᱛᱤ ᱫᱷᱚᱨᱚᱢ ᱯᱟᱹᱨᱤᱥ ᱞᱟᱹᱜᱤᱫ ᱫᱚ ᱡᱤᱣᱮᱫ ᱡᱤᱵᱚᱱ ᱛᱩᱯᱩᱫ ᱟᱠᱟᱱᱤᱧ ᱛᱟᱦᱮᱱᱟ᱾ ᱫᱩᱠ ᱫᱚᱨᱮ ᱫᱟᱸᱫᱮᱨ ᱟᱠᱟᱱ ᱛᱤᱨᱞᱟᱹ ᱦᱚᱯᱚᱱ ᱥᱩᱛᱩᱜ ᱠᱟᱛᱮ ᱥᱮᱴᱮᱨᱮᱱᱟ ᱫᱤᱥᱚᱢ ᱡᱟᱠᱟᱛ ᱥᱟᱶᱛᱟ ᱥᱮᱪᱮᱫ ᱞᱟᱠᱪᱟᱨ ᱥᱮᱢᱞᱮᱫ ᱟᱠᱷᱲᱟ ᱞᱚ ᱢᱚᱦᱚᱞ ᱥᱩᱛᱟᱹᱱ ᱴᱟᱺᱰᱤ ᱛᱮ ᱠᱩᱞᱤ ᱠᱚᱣᱟᱹᱧ ᱱᱟᱦᱟᱜ ᱥᱟᱶᱛᱟ ᱨᱮᱱ ᱥᱩᱥᱟᱹᱨᱤᱭᱟᱹ ᱵᱤᱪᱟᱹᱨᱤᱭᱟᱹ ᱢᱟᱹᱡᱷᱤ ᱯᱟᱨᱜᱟᱱᱟ ᱠᱚ, ᱪᱮᱫᱟᱜ ᱢᱟᱹᱭ ᱩᱯᱮᱞ ᱞᱮᱠᱟᱱ ᱥᱟᱭ ᱥᱟᱭ ᱠᱩᱲᱤ ᱜᱤᱫᱽᱨᱟᱹ ᱠᱚ ᱪᱷᱟᱹᱰᱣᱤᱜ ᱠᱟᱱ ᱛᱟᱵᱚᱱᱟ ᱚᱱᱟ ᱡᱟᱶᱟᱭ ᱜᱚᱱᱚᱝ ᱠᱷᱟᱹᱛᱤᱨ? ᱟᱨ ᱪᱮᱫᱟᱜ ᱜᱮ ᱵᱟᱝ ᱱᱩᱭ ᱜᱟᱡᱟᱱ ᱡᱟᱶᱟᱭ ᱠᱷᱚᱡᱚᱜ ᱠᱟᱱᱟ ᱦᱟᱹᱵᱩᱨ ᱡᱟᱝ? ᱫᱤᱥᱚᱢ ᱫᱤᱥᱩᱣᱟᱹ, ᱥᱩᱥᱟᱹᱨᱤᱭᱟᱹ ᱵᱤᱪᱟᱹᱨᱤᱭᱟᱹ, ᱢᱟᱹᱡᱷᱤ ᱜᱚᱰᱮᱛ ᱯᱟᱨᱜᱟᱱᱟᱣᱟᱜ ᱥᱚᱨᱮᱥ ᱵᱤᱪᱟᱹᱨ ᱧᱮᱞᱛᱮ ᱟᱨ ᱱᱩᱭ ᱥᱟᱜᱮᱱ ᱥᱩᱥᱟᱹᱨᱤᱭᱟᱹ ᱛᱤᱨᱮ ᱥᱟᱯᱟᱵ ᱠᱟᱛᱮᱧ ᱢᱮᱱᱟ, ᱫᱷᱚᱨᱚᱢ ᱜᱮ ᱡᱩᱫᱤ ᱦᱩᱭᱩᱜᱼᱟ, ᱟᱢᱟᱝ ᱜᱟᱹᱰᱤ ᱢᱟ ᱜᱩᱨᱩ ᱪᱟᱞᱟᱣᱮᱱ᱾ ᱠᱷᱟᱠᱟ ᱠᱷᱟ, ᱠᱷᱟᱠᱟ ᱠᱷᱟ, ᱠᱷᱟᱠᱟ ᱠᱷᱟ᱾ ᱧᱮᱞᱮᱫ ᱢᱤᱭᱟᱹᱧ, ᱚᱠᱟ ᱞᱮᱠᱟᱱ ᱠᱩᱲᱤ ᱠᱟᱱᱟᱢ? ᱰᱟᱺᱜᱩᱣᱟᱹ ᱠᱚᱲᱟᱢ ᱠᱟᱹᱴᱩᱢᱮᱭᱟ, ᱨᱮᱞ ᱜᱟᱹᱰᱤᱢ ᱫᱤᱯᱤᱞᱟ᱾ ᱤᱧ ᱦᱚᱸ ᱚᱱᱠᱟᱱ ᱦᱤᱢᱢᱚᱛ ᱟᱞᱟ ᱠᱚᱲᱟ ᱠᱟᱱ ᱜᱤᱭᱟᱹᱧ ᱩᱯᱮᱞ᱾ ᱛᱷᱤᱨᱤᱧ ᱪᱟᱯᱮᱭᱟ, ᱥᱟᱞᱤᱧ᱾ ᱮᱭ ᱪᱷᱳᱴᱟ! ᱞᱟᱹᱭ ᱢᱮ ᱜᱩᱨᱩ᱾ ᱪᱚᱞᱚ ᱞᱟᱝ, ᱪᱚᱞᱚ ᱞᱟᱝ ᱱᱤᱭᱟᱹ ᱩᱰᱩᱠ ᱨᱮᱜᱮ ᱩᱱᱤ ᱥᱩᱨᱮᱱ ᱯᱟᱨᱜᱟᱱᱟ ᱵᱟᱠᱷᱳᱞ ᱛᱮ᱾ ᱮᱭᱟ, ᱱᱚᱣᱟ ᱨᱮᱭᱟᱜ ᱡᱚᱛᱷᱟᱛ ᱵᱤᱪᱟᱹᱨ ᱞᱟᱝ ᱠᱚᱭᱟ, ᱵᱤᱪᱟᱹᱨ᱾ ᱮᱭᱟ, ᱥᱩᱨᱮᱱ ᱩᱛᱟᱹᱨ ᱵᱤᱪᱟᱹᱨ᱾ ᱵᱤᱪᱟᱹᱨ ᱟᱨ ᱵᱤᱪᱟᱹᱨ᱾ ᱛᱤᱦᱤᱧ ᱱᱚᱰᱮ, ᱜᱟᱯᱟ ᱦᱟᱸᱰᱮ᱾ ᱵᱤᱪᱟᱹᱨ ᱦᱟᱹᱯᱤᱫ ᱜᱮ ᱵᱟᱹᱱᱩᱜᱼᱟ᱾ ᱥᱩᱨᱮᱱ ᱜᱚᱢᱠᱮ! ᱳ, ᱚᱠᱚᱭ? ᱚᱠᱚᱭ ᱮᱱᱟ ᱛᱩ ᱵᱮᱴᱟ ᱠᱚ ᱥᱮᱛᱟᱜ ᱥᱮᱛᱟᱜ? ᱡᱟᱶᱟᱭ ᱫᱚ ᱵᱟᱝᱟ ᱥᱩᱨᱮᱱ ᱯᱟᱨᱜᱟᱱᱟ᱾ ᱛᱤᱦᱤᱧ ᱫᱚ ᱞᱟᱹᱭ ᱢᱮ ᱥᱩᱫᱷᱩ ᱜᱚᱢᱠᱮ, ᱜᱚᱢᱠᱮ, ᱜᱚᱢᱠᱮ᱾ ᱮ ᱫᱤᱥᱚᱢ ᱡᱟᱠᱟᱛ ᱥᱟᱶᱛᱟ ᱥᱮᱪᱮᱫ ᱞᱟᱠᱪᱟᱨ, ᱚᱸᱰᱮ ᱥᱮᱢᱞᱮᱫ ᱟᱠᱷᱲᱟ ᱨᱮᱱ ᱯᱟᱨᱥᱮᱛ ᱦᱩᱭ ᱠᱟᱛᱮ ᱞᱤᱧ ᱠᱩᱞᱤᱭᱮᱫ ᱵᱮᱱᱟ, ᱞᱟᱹᱭ ᱵᱮᱱ ᱥᱟᱹᱨᱤ ᱠᱟᱛᱷᱟ᱾ ᱮ ᱫᱷᱚᱨᱚᱢ ᱨᱤᱱ ᱦᱚᱯᱚᱱ ᱢᱮᱥᱟ ᱜᱮᱱ ᱟᱨ ᱤᱧᱤᱡ ᱠᱤᱨᱤᱧ ᱨᱟᱹᱲᱤ ᱩᱯᱮᱞ ᱫᱚ ᱛᱤᱥ ᱠᱷᱚᱱᱟᱜ ᱚᱱᱟ ᱥᱟᱶᱛᱟ ᱨᱮᱭᱟᱜ ᱜᱟᱶᱛᱟ ᱧᱩᱛᱩᱢ ᱛᱮ ᱫᱩᱞᱟᱹᱲ ᱨᱟᱥᱟ ᱫᱚᱵᱮᱱ ᱥᱤᱲᱩᱵ ᱦᱚᱪᱚᱭᱮᱫ ᱠᱟᱱᱟ? ᱵᱤᱞᱟᱹᱛ ᱯᱟᱹᱨᱥᱤ ᱰᱟᱠᱛᱟᱨᱤ ᱯᱟᱥ ᱠᱟᱛᱮ ᱪᱷᱟᱹᱛᱤᱠ ᱠᱟᱛᱮ ᱢᱟᱱ ᱥᱚᱢᱢᱟᱱ ᱞᱟᱡᱟᱣ ᱥᱚᱨᱚᱢ ᱟᱯᱮ ᱡᱚᱛᱚ ᱪᱟᱵᱟ ᱟᱠᱟᱫ ᱛᱟᱵᱮᱱᱟ᱾ ᱚᱠᱚᱭ ᱥᱟᱞᱟᱜ ᱚᱠᱟ ᱞᱮᱠᱟ ᱨᱚᱲ ᱦᱩᱭᱩᱜᱼᱟ, ᱚᱱᱟ ᱨᱮᱱᱟᱜ ᱫᱤᱞ ᱫᱟᱲᱮ ᱫᱤᱥ ᱦᱩᱫᱤᱥ ᱡᱚᱛᱚ ᱟᱫ ᱪᱟᱵᱟ ᱟᱠᱟᱱ ᱛᱟᱵᱮᱱᱟ᱾ ᱱᱚᱝᱠᱟᱱ ᱰᱟᱠᱛᱟᱨᱤ ᱡᱟᱶᱟᱭ ᱠᱚᱫᱚ ᱢᱟᱹᱡᱷᱤ ᱜᱚᱰᱮᱛ ᱯᱟᱨᱜᱟᱱᱟ ᱡᱚᱛᱚ ᱯᱮ ᱚᱯᱟᱨᱮᱥᱚᱱ ᱦᱚᱪᱚᱜᱼᱟ᱾ ᱚᱱᱟ ᱠᱚᱞ ᱴᱤᱠᱟᱹᱛᱮ ᱵᱩᱡᱷᱟᱹᱣ? ᱮᱭ ᱥᱩᱨᱮᱱ ᱯᱟᱨᱜᱟᱱᱟ, ᱮ ᱡᱟᱱᱟᱢ ᱯᱟᱹᱨᱥᱤ ᱛᱮ ᱥᱮᱪᱮᱫ ᱠᱟᱛᱮ ᱡᱩᱫᱤ ᱦᱚᱲ ᱥᱟᱶᱛᱟ ᱨᱮᱱᱟᱜ ᱟᱹᱨᱤᱪᱟᱹᱞᱤ, ᱨᱟᱭᱨᱤᱛ, ᱡᱟᱹᱛᱤ, ᱫᱷᱚᱨᱚᱢ, ᱯᱟᱹᱨᱤᱥ ᱮᱭᱟ ᱨᱤᱞᱟᱹᱢᱟᱞᱟ ᱯᱮ ᱫᱚᱦᱚ ᱠᱟᱜᱼᱟ, ᱛᱚᱵᱮ ᱠᱷᱟᱱ ᱪᱮᱫᱟᱜ ᱦᱚᱲ ᱥᱚᱥᱱᱚᱜ ᱥᱟᱶᱛᱟ ᱨᱮ ᱥᱟᱱᱛᱟᱲ ᱮᱭᱟ ᱪᱷᱟᱹᱛᱤᱠ ᱥᱟᱞᱟᱜ ᱯᱮ ᱵᱮᱲᱟᱜ ᱠᱟᱱᱟ? ᱪᱮᱫᱟᱜ ᱢᱟᱨᱟᱝ ᱵᱩᱨᱩ ᱥᱟᱹᱨᱤ ᱫᱷᱚᱨᱚᱢ ᱵᱟᱹᱜᱤ ᱠᱟᱛᱮ ᱮᱭᱟ ᱠᱷᱮᱨᱣᱟᱞ ᱯᱮ ᱠᱷᱨᱤᱥᱴᱟᱱᱚᱜ ᱠᱟᱱᱟ? ᱮᱭᱟ ᱯᱩᱨᱟᱹ ᱛᱮᱯᱮ ᱠᱷᱮᱨᱣᱟᱞ ᱵᱚᱝᱥᱚ ᱯᱤᱞᱪᱩ ᱵᱤᱨᱟᱹᱫᱟᱨᱤ ᱠᱚ ᱚᱱᱟ ᱨᱮ ᱯᱮ ᱵᱤᱪᱟᱹᱨ ᱫᱚᱨᱵᱟᱨ ᱫᱟ᱾ ᱚᱱᱟ ᱞᱚᱢᱵᱟᱞ, ᱚᱱᱟ ᱥᱩᱛᱟᱹᱱ ᱴᱟᱺᱰᱤ ᱨᱮ᱾ ᱟᱫᱤᱞ ᱢᱮ, ᱟᱫᱤᱞ ᱢᱮ ᱞᱚᱢᱟᱱ ᱥᱩᱛᱟᱹᱱ ᱴᱟᱺᱰᱤ ᱨᱮ᱾ ᱟᱲᱟᱜ ᱢᱮ ᱥᱟᱨᱡᱚᱢ ᱜᱤᱨᱟᱹ, ᱫᱤᱥᱚᱢ ᱫᱚᱨᱚᱫᱤᱭᱟᱹ ᱥᱩᱥᱟᱹᱨᱤᱭᱟᱹ ᱵᱤᱪᱟᱹᱨ ᱯᱟᱲᱟ ᱠᱚᱴᱷᱮᱱ᱾ ᱡᱟᱦᱟᱸᱭ ᱠᱷᱮᱨᱣᱟᱞ ᱦᱚᱯᱚᱱ ᱯᱤᱞᱪᱩ ᱵᱤᱨᱟᱹᱫᱟᱹᱞᱤ ᱡᱟᱹᱛᱤ ᱫᱷᱚᱨᱚᱢ ᱞᱮᱵᱮᱞ ᱴᱚᱢᱮᱴ ᱡᱟᱦᱟᱸᱭ ᱮᱠᱞᱟ ᱠᱩᱲᱤ ᱠᱟᱛᱮ ᱡᱷᱟᱨᱱᱟ ᱛᱟᱵᱟᱨᱟᱠ ᱥᱟᱶᱛᱟ ᱥᱮᱨᱮᱧ ᱫᱟᱭ, ᱥᱚᱢᱟᱡᱽ ᱮ ᱵᱚᱠᱚᱞ ᱵᱚᱰᱮ ᱫᱟᱭ, ᱡᱟᱦᱟᱸᱭ ᱮᱠᱞᱟ ᱠᱩᱲᱤ ᱠᱟᱛᱮ ᱵᱟᱯᱞᱟ ᱨᱮ ᱢᱚᱴᱚᱨ ᱥᱟᱭᱠᱮᱞ, ᱯᱷᱨᱤᱡᱽ, ᱯᱟᱞᱚᱝᱠᱚ, ᱟᱞᱢᱟᱨᱤ, ᱡᱚᱢ ᱫᱟᱠᱟ ᱠᱷᱚᱡᱚᱜ ᱠᱟᱱᱟᱭ᱾ ᱪᱚᱞᱚ, ᱪᱚᱞᱚ, ᱩᱱᱠᱩ ᱠᱚ ᱥᱮᱫ ᱠᱚ ᱵᱤᱪᱟᱹᱨ ᱫᱚᱨᱵᱟᱨ ᱵᱚᱱ ᱚᱱᱟ ᱞᱚᱵᱚᱞ ᱥᱩᱛᱟᱹᱱ ᱴᱟᱺᱰᱤ ᱨᱮ᱾ ᱮ ᱥᱟᱶᱛᱟ ᱟᱢᱮᱢ ᱥᱩᱥᱟᱹᱨᱟ ᱥᱮ ᱵᱟᱢ ᱥᱩᱥᱟᱹᱨᱟ, ᱚᱱᱟ ᱫᱚ ᱤᱧ ᱫᱚ ᱵᱟᱹᱧ ᱵᱟᱰᱟᱭᱟ᱾ ᱤᱧ ᱫᱩᱧ ᱠᱷᱚᱡᱚᱜ ᱠᱟᱱᱟ, ᱤᱧᱟᱹᱜ ᱮᱨᱟ ᱤᱫᱤ ᱠᱟᱛᱮ ᱦᱚᱯᱚᱱ ᱢᱮ ᱥᱟᱜᱮᱱ ᱢᱤᱴᱤᱝ ᱢᱤᱪᱷᱤᱞ ᱢᱤᱫᱩᱱ ᱴᱟᱺᱰᱤ ᱫᱟᱬᱟᱱ ᱠᱟᱱᱟ ᱪᱮᱫᱟᱜ? ᱮ ᱚᱲᱟᱜ ᱨᱮ ᱡᱚᱛᱷᱟᱛ ᱛᱮᱞᱟ ᱡᱩᱫᱤ ᱵᱟᱢ ᱮᱢᱟ ᱥᱩᱨᱮᱱ ᱯᱟᱨᱜᱟᱱᱟ, ᱛᱚᱵᱮ ᱠᱷᱟᱱ ᱩᱯᱮᱞ ᱫᱚ ᱟᱢ ᱜᱮ ᱠᱤ ᱢᱮᱱᱟᱢ? ᱮ ᱤᱧ ᱫᱚ ᱵᱟᱹᱧ ᱢᱮ ᱦᱟᱵᱩᱲ ᱡᱟᱝ᱾ ᱴᱷᱤᱠᱟᱹ ᱫᱚᱭᱟᱢ ᱥᱩᱨᱮᱱ ᱯᱟᱨᱜᱟᱱᱟ, ᱜᱟᱯᱟ ᱢᱮ ᱚᱱᱟ ᱞᱚᱵᱤᱨ ᱥᱩᱛᱟᱹᱱ ᱴᱟᱺᱰᱤ ᱨᱮ᱾ ᱦᱮᱸ, ᱴᱷᱤᱠᱟᱹᱱ ᱜᱮᱭᱟ᱾ ᱤᱧ ᱦᱚᱧ ᱧᱮᱞ ᱠᱚᱣᱟ ᱚᱠᱟ ᱞᱮᱠᱟᱱ ᱢᱟᱹᱡᱷᱤ ᱜᱚᱰᱮᱛ ᱯᱟᱨᱜᱟᱱᱟ, ᱚᱠᱟ ᱨᱮᱛᱮ ᱤᱧᱟᱹᱜ ᱚᱲᱟᱜ ᱠᱷᱚᱱ ᱠᱚ ᱫᱷᱮᱭᱟᱱ ᱜᱮᱭᱟ᱾ ᱦᱟᱹᱵᱩᱲ ᱡᱟᱝ ᱧᱟᱯᱟᱢ ᱦᱩᱭᱩᱜᱼᱟ ᱚᱱᱟ ᱞᱚᱢᱚᱦᱚᱞ ᱥᱩᱛᱟᱹᱱ ᱴᱟᱺᱰᱤ ᱨᱮ᱾ ᱫᱤᱥᱚᱢ ᱡᱟᱠᱟᱛ ᱥᱟᱶᱛᱟ ᱥᱮᱨᱮᱧ ᱟᱠᱷᱲᱟ ᱨᱟᱸᱪᱤ ᱮᱢ ᱪᱟᱞᱟᱜ ᱠᱟᱱᱟ? ᱦᱳᱭ ᱵᱟᱵᱟ᱾ ᱳ, ᱱᱟᱯᱟᱭ ᱠᱟᱛᱷᱟ᱾ ᱛᱚᱵᱮ ᱡᱮ ᱢᱤᱫᱴᱟᱝ ᱠᱟᱛᱷᱟ ᱦᱩᱭᱩᱜ ᱠᱟᱱᱟ, ᱢᱟᱹᱭ ᱩᱯᱮᱞ ᱫᱚ ᱟᱞᱚᱢ ᱤᱫᱤ ᱛᱚᱨᱟᱭᱟ᱾ ᱪᱮᱫᱟᱜ ᱵᱟᱵᱟ? ᱢᱟᱹᱭ ᱩᱯᱮᱞ ᱢᱟ ᱥᱟᱶᱛᱟ ᱨᱮᱱᱟᱜ ᱵᱷᱟᱹᱞᱟᱹᱭ ᱠᱟᱹᱢᱤ ᱨᱮ ᱟᱬᱜᱚ ᱟᱠᱟᱱ᱾ ᱫᱤᱥᱚᱢ ᱫᱩᱱᱤᱭᱟᱹ ᱵᱷᱟᱹᱞᱟᱹᱭ ᱜᱮ ᱱᱤᱛᱚᱜ ᱠᱟᱹᱢᱤ ᱠᱟᱱ ᱛᱟᱭᱟ᱾ ᱚᱱᱟᱛᱮ ᱟᱡ ᱛᱤᱦᱤᱧ ᱚᱱᱟ ᱡᱷᱟᱲᱠᱷᱚᱸᱰ ᱯᱚᱱᱚᱛ ᱨᱟᱸᱪᱤ ᱢᱤᱫᱩᱱ ᱛᱮᱫᱚ ᱪᱟᱞᱟᱣ ᱛᱮᱜᱮ ᱞᱟᱜᱟᱣᱮᱭᱟ ᱵᱟᱵᱟ, ᱪᱟᱞᱟᱣ ᱛᱮᱜᱮ ᱞᱟᱜᱟᱣᱮᱭᱟ᱾ ᱛᱚᱵᱮ ᱱᱟ ᱛᱚ ᱵᱟᱵᱟ, ᱛᱤᱦᱤᱧ ᱚᱱᱟ ᱢᱤᱫᱩᱱ ᱴᱟᱺᱰᱤ ᱨᱮ ᱢᱟᱨᱟᱝ ᱯᱮᱲᱟ ᱱᱮᱣᱛᱟ ᱯᱮᱲᱟ ᱞᱮᱠᱟᱛᱮ ᱠᱚ ᱥᱮᱴᱮᱨᱚᱜ ᱠᱟᱱ ᱢᱟᱱ ᱫᱤᱥᱚᱢ ᱜᱩᱨᱩ ᱥᱤᱵᱩ ᱥᱚᱨᱮᱱ, ᱥᱚᱥᱱᱚᱜ ᱯᱟᱹᱨᱥᱤ ᱦᱩᱞᱜᱟᱹᱨᱤᱭᱟᱹ ᱥᱟᱞᱠᱷᱟᱱ ᱢᱩᱨᱢᱩ, ᱠᱩᱥᱚᱞ ᱵᱟᱥᱠᱮ ᱞᱮᱠᱟᱱ ᱟᱭᱢᱟ ᱜᱚᱢᱠᱮ ᱠᱚ ᱛᱷᱩᱢᱮᱭᱟ ᱵᱟᱵᱟ᱾ ᱵᱟᱝᱢᱟ ᱥᱟᱹᱨᱤ ᱜᱮ ᱩᱯᱮᱞ ᱫᱚ ᱥᱟᱶᱛᱟ ᱥᱩᱥᱟᱹᱨᱤᱭᱟᱹ, ᱯᱟᱹᱨᱥᱤ ᱫᱩᱞᱟᱹᱲᱤᱭᱟᱹ ᱠᱟᱱᱟᱭ ᱢᱮᱱᱛᱮ᱾ ᱫᱷᱚᱨᱚᱢ ᱱᱤᱭᱟᱹ ᱯᱚᱨ ᱠᱟᱹᱴᱤᱡ ᱠᱩᱞᱤᱭᱮ ᱢᱮᱭᱟ, ᱞᱟᱹᱭ ᱢᱮ ᱥᱟᱹᱨᱤ ᱠᱟᱛᱷᱟ᱾ ᱥᱟᱶᱛᱟ ᱠᱟᱹᱢᱤ ᱧᱩᱛᱩᱢ ᱛᱮ ᱢᱟᱹᱭ ᱩᱯᱮᱞ ᱥᱩᱛᱩᱜ ᱠᱟᱱᱟ, ᱥᱮ ᱚᱱᱟ ᱯᱟᱣᱴᱷᱟ ᱛᱮ ᱰᱟᱨᱦᱟᱣ ᱠᱟᱱᱟ? ᱵᱟᱵᱟ, ᱫᱤᱥᱚᱢ ᱡᱟᱠᱟᱛ ᱥᱟᱶᱛᱟ ᱥᱮᱪᱮᱫ ᱞᱟᱠᱪᱟᱨ ᱥᱮᱢᱞᱮᱫ ᱟᱠᱷᱲᱟ ᱦᱩᱭ ᱠᱟᱛᱮ ᱟᱢᱤᱡ ᱱᱩᱭ ᱡᱚᱱᱢᱚ ᱦᱚᱯᱚᱱ ᱫᱚ ᱟᱢ ᱫᱚ ᱪᱤᱠᱟᱹᱛᱮ ᱯᱟᱯ ᱠᱟᱛᱷᱟᱢ ᱢᱮᱛᱟᱭ ᱠᱟᱱᱟ ᱵᱟᱵᱟ? ᱪᱤᱠᱟᱹᱛᱮᱢ ᱢᱮᱛᱟᱭ ᱠᱟᱱᱟ? ᱢᱟᱹᱭ ᱛᱮᱫᱚ ᱨᱟᱭᱰᱟᱹ ᱪᱟᱹᱰᱤ ᱛᱮᱫᱚ ᱜᱚᱡ ᱞᱮᱫᱮᱭᱟ᱾ ᱵᱟᱵᱟ᱾ ᱱᱟᱣᱟ ᱡᱟᱶᱟᱭ ᱢᱚᱴᱚᱨ ᱥᱟᱭᱠᱮᱞ, ᱴᱤᱵᱷᱤ, ᱯᱟᱞᱚᱝᱠᱚ, ᱯᱷᱨᱤᱡᱽ ᱵᱟᱝ ᱠᱚ ᱵᱟᱝ ᱫᱟᱲᱮᱭᱟᱜ ᱠᱷᱟᱹᱛᱤᱨ ᱚᱱᱟ ᱡᱟᱶᱟᱭ ᱠᱚ ᱞᱟᱜᱟ ᱧᱩᱨ ᱠᱟᱫᱮᱭᱟ ᱠᱚ᱾ ᱟᱨ ᱩᱱᱠᱤᱱᱟᱜ ᱵᱤᱪᱟᱹᱨ ᱫᱚᱨᱵᱟᱨ ᱨᱮ ᱢᱟᱹᱡᱷᱤ ᱜᱚᱰᱮᱛ ᱯᱟᱨᱜᱟᱱᱟ ᱠᱚ ᱨᱟᱭ ᱠᱟᱫᱟ, ᱡᱮ ᱦᱤᱞᱳᱜ ᱜᱮ ᱱᱚᱣᱟ ᱠᱚᱠᱚ ᱮᱢᱟᱭᱟ, ᱮᱱ ᱦᱤᱞᱳᱜ ᱜᱮ ᱢᱟᱹᱭ ᱯᱮᱞ ᱫᱚᱠᱚ ᱯᱟᱸᱡᱟ ᱨᱩᱣᱟᱹᱲ ᱤᱫᱤᱭᱟ᱾ ᱚᱱᱟᱛᱮ ᱤᱧᱮ ᱢᱮᱱ ᱫᱚ, ᱡᱟᱶᱟᱭ ᱛᱟᱦᱮᱱ ᱛᱩᱞᱩᱡ ᱟᱢ ᱥᱟᱞᱟᱜ ᱫᱟᱬᱟᱱ ᱫᱚ ᱵᱟᱭ ᱥᱚᱢᱟᱭ ᱵᱮᱴᱟ, ᱵᱟᱭ ᱥᱚᱢᱟᱭ᱾ ᱵᱟᱵᱟ, ᱚᱱᱟ ᱦᱚᱛᱮ ᱛᱮ ᱟᱢ ᱡᱟᱦᱟᱸᱭ ᱠᱚᱠᱚ ᱨᱚᱲᱮᱫ ᱢᱮᱭᱟ, ᱩᱫᱩᱜ ᱠᱤᱧᱟᱹᱢ ᱩᱱᱠᱩ ᱠᱚ᱾ ᱠᱩᱞᱤ ᱠᱮᱠᱚᱣᱟᱹᱧ, ᱫᱤᱥᱚᱢ ᱡᱟᱠᱟᱛ ᱥᱟᱶᱛᱟ ᱥᱮᱪᱮᱫ ᱞᱟᱠᱪᱟᱨ ᱥᱮᱢᱞᱮᱫ ᱟᱠᱷᱲᱟ ᱨᱮ ᱩᱱᱠᱩ ᱛᱤᱨᱞᱟᱹ ᱦᱚᱯᱚᱱᱟᱜ ᱫᱟᱣ ᱫᱚ ᱢᱮᱱᱟᱜᱼᱟ ᱥᱮ ᱵᱟᱝᱟ? ᱠᱩᱞᱤ ᱠᱮᱠᱚᱣᱟᱹᱧ, ᱚᱱᱟ ᱢᱤᱴᱤᱝ ᱢᱤᱪᱷᱤᱞ ᱢᱤᱫᱩᱱ ᱴᱟᱺᱰᱤ ᱫᱟᱬᱟ ᱠᱟᱛᱮ ᱚᱱᱟ ᱥᱟᱶᱛᱟ ᱥᱩᱥᱟᱹᱨ ᱯᱟᱹᱨᱥᱤ ᱫᱩᱞᱟᱹᱲ ᱠᱟᱹᱢᱤ ᱫᱚ ᱠᱤ ᱩᱱᱠᱩ ᱛᱤᱨᱞᱟᱹ ᱦᱚᱯᱚᱱᱟᱜ ᱫᱚ ᱯᱟᱯ? ᱠᱩᱠᱞᱤᱧ ᱫᱚᱦᱚᱭᱟ ᱵᱟᱵᱟ, ᱛᱮᱦᱮᱧ ᱚᱱᱟ ᱢᱤᱫᱩᱱ ᱴᱟᱺᱰᱤ ᱨᱮ ᱪᱟᱞᱟᱣ ᱠᱟᱛᱮ ᱪᱮᱫᱟᱜ ᱢᱟᱹᱭ ᱩᱯᱮᱞ ᱞᱮᱠᱟᱱ ᱥᱟᱭ ᱥᱟᱭ ᱛᱤᱨᱞᱟᱹ ᱠᱚ ᱪᱷᱟᱹᱰᱣᱤᱜ ᱠᱟᱱ ᱛᱟᱵᱚᱱᱟ ᱚᱱᱟ ᱡᱟᱶᱟᱭ ᱜᱚᱱᱚᱝ ᱠᱷᱟᱹᱛᱤᱨ? ᱚᱱᱟ ᱠᱚ ᱠᱩᱠᱞᱤ ᱨᱮᱭᱟᱜ ᱡᱚᱛᱷᱟᱛ ᱛᱮᱞᱟ ᱧᱟᱢ ᱞᱟᱹᱜᱤᱫ ᱛᱮᱜᱮ ᱵᱟᱵᱟ, ᱤᱧ ᱫᱚ ᱛᱮᱦᱮᱧ ᱩᱯᱮᱞ ᱥᱩᱛᱩᱜ ᱠᱟᱛᱮ ᱚᱱᱟ ᱨᱟᱺᱪᱤ ᱢᱤᱫᱩᱱ ᱤᱧ ᱪᱟᱞᱟᱜ ᱠᱟᱱᱟ ᱵᱟᱵᱟ᱾ ᱤᱧ ᱫᱚ ᱨᱟᱺᱪᱤ ᱢᱤᱫᱩᱱ ᱤᱧ ᱪᱟᱞᱟᱜ ᱠᱟᱱᱟ᱾ ᱵᱮᱴᱟ ᱥᱟᱜᱮᱱ! ᱵᱟᱭ ᱨᱩᱣᱟᱹᱲ ᱞᱮᱱᱟᱭ᱾ ᱥᱮᱢᱞᱮᱫ ᱯᱟᱨᱜᱟᱱᱟ ᱪᱮᱫ ᱤᱧ ᱪᱤᱠᱟᱹᱭᱟ? ᱟᱛᱳ ᱴᱚᱞᱟ ᱦᱚᱲ ᱥᱟᱱᱟᱢ ᱠᱚ ᱡᱩᱢᱤᱫ ᱮᱱᱟ᱾ ᱤᱧᱟᱹᱜ ᱚᱲᱟᱜ ᱠᱷᱚᱱ ᱠᱚ ᱤᱫᱤᱭᱟ ᱦᱟᱹᱵᱩᱲ ᱪᱟᱝ, ᱦᱟᱹᱵᱩᱲ ᱪᱟᱝ᱾ ᱤᱫᱤ ᱢᱟᱱᱮ? ᱯᱩᱨᱟᱹ ᱤᱫᱤᱭᱟ ᱥᱩᱨᱮᱱ ᱯᱟᱨᱜᱟᱱᱟ ᱚᱠᱟ ᱞᱮᱠᱟ ᱢᱚᱱᱮ ᱠᱟᱫᱟ? ᱛᱤᱱ ᱫᱤᱱ ᱠᱷᱚᱱ ᱢᱮᱛᱟᱫ ᱢᱮ ᱦᱚᱯᱚᱱ ᱢᱮ ᱥᱟᱜᱮᱱ, ᱢᱟᱲᱟᱭᱮᱢ ᱵᱟᱪᱚᱠᱮᱢ, ᱩᱠᱩᱨ? ᱟᱞᱮᱭᱟᱜ ᱠᱟᱛᱷᱟ ᱫᱚ ᱢᱚᱴᱷᱮ ᱵᱟᱢ ᱟᱸᱡᱚᱢ ᱞᱮᱫᱟ᱾ ᱢᱟᱹᱡᱷᱤ ᱜᱚᱰᱮᱛ ᱯᱟᱨᱜᱟᱱᱟ ᱫᱚ ᱡᱚᱛᱚᱢ ᱠᱚᱞᱥᱟ ᱵᱟᱜᱟᱱ ᱠᱮᱫ ᱞᱮᱭᱟ᱾ ᱢᱟ ᱱᱤᱛᱚᱜ ᱫᱚ ᱪᱮᱫ ᱮᱢ ᱪᱤᱠᱟᱹᱣᱟᱞᱮ ᱠᱟᱱᱟ? ᱪᱤᱠᱟᱹᱣᱟᱞᱮ ᱢᱮ ᱢᱟ᱾ ᱥᱮᱢᱞᱮᱫ ᱯᱟᱨᱜᱟᱱᱟ ᱨᱮᱱ ᱥᱩᱥᱟᱹᱨᱤᱭᱟᱹ ᱠᱟᱱᱟᱭ ᱛᱚ, ᱚᱠᱚᱭ ᱥᱟᱞᱟᱭᱟ ᱵᱚᱛᱚᱨᱟᱭᱟ? ᱫᱤᱥᱚᱢ ᱫᱩᱱᱤᱭᱟᱹ ᱢᱟ ᱟᱭᱟᱜ ᱜᱮ᱾ ᱨᱟᱺᱰᱤ, ᱪᱷᱟᱹᱰᱣᱤ, ᱵᱩᱲᱦᱤ, ᱴᱷᱮᱨᱟ, ᱡᱷᱚᱛᱚᱭ ᱥᱩᱥᱟᱹᱨ ᱪᱟᱵᱟ ᱠᱮᱫ᱾ ᱞᱟᱞᱩ ᱯᱟᱨᱜᱟᱱᱟ, ᱤᱧ ᱚᱱᱟ ᱠᱟᱛᱮ ᱢᱟᱹᱡᱷᱤ ᱞᱮᱠᱟ ᱢᱚᱠᱚᱞ ᱵᱚᱠᱟ, ᱚᱠᱟ ᱞᱮᱠᱟᱱ ᱠᱚᱨᱮ ᱦᱟᱢᱵᱩᱲ ᱪᱟᱝ ᱠᱚ ᱤᱫᱤᱭᱟ, ᱵᱟᱵᱮᱱ ᱵᱟᱲᱟᱭ ᱠᱷᱟᱱ ᱱᱩᱠᱩ ᱫᱤᱥᱚᱢ ᱛᱮ ᱠᱩᱞᱤ ᱡᱚᱝ ᱵᱮᱱ᱾ ᱛᱤ ᱯᱮᱨᱮᱡ ᱪᱩᱯᱩᱫ ᱴᱟᱠᱟ ᱞᱟᱞᱚᱪ ᱛᱮ ᱛᱤᱥ ᱦᱚᱸ ᱵᱟᱨ ᱥᱟᱶᱛᱟᱢ ᱥᱤᱲᱤᱡ ᱫᱟ, ᱥᱚᱢᱟᱡᱽ ᱮᱢ ᱢᱚᱠᱚᱞ ᱵᱟᱲᱟᱭ ᱫᱟ, ᱟᱞᱚᱢ ᱢᱚᱠᱚᱞ ᱫᱟ, ᱵᱟ ᱥᱚᱱᱟᱭ ᱵᱟᱨ ᱥᱟᱱᱛᱟᱲ ᱥᱮᱨᱣᱟ᱾ ᱥᱩᱨᱮᱱ ᱯᱟᱨᱜᱟᱱᱟ, ᱟᱢ ᱥᱟᱞᱟᱜ ᱠᱷᱟᱹᱯᱟᱹᱨᱤ ᱫᱚ ᱵᱟᱹᱞᱤᱧ ᱦᱮᱡ ᱟᱠᱟᱱᱟ᱾ ᱵᱷᱮᱡᱟ ᱟᱠᱟᱫ ᱞᱤᱧᱟ ᱠᱚ, ᱞᱟᱹᱭ ᱦᱚᱴᱚ ᱟᱢ ᱠᱟᱱᱟᱞᱤᱧ᱾ ᱛᱚᱵᱮ ᱟᱞᱚᱢ ᱢᱚᱱᱮᱭᱟ ᱟᱢᱟᱜ ᱩᱜᱽᱨᱚ ᱛᱟᱨᱟᱥ ᱛᱮ ᱱᱩᱭ ᱞᱟᱞᱩ ᱯᱟᱨᱜᱟᱱᱟᱢ ᱵᱚᱛᱚᱨ ᱦᱚᱪᱚ ᱠᱮᱫᱮᱭᱟ ᱢᱮᱱᱛᱮ᱾ ᱟᱯᱮ ᱞᱮᱠᱟᱱ ᱥᱮᱢᱞᱮᱫ ᱯᱟᱨᱜᱟᱱᱟ ᱫᱚᱦᱚᱭᱟ᱾ ᱥᱟᱛ ᱜᱟᱱᱰᱟ ᱠᱤᱨᱤᱧ ᱠᱟᱛᱮ ᱟᱹᱠᱷᱨᱤᱧ ᱫᱟᱲᱮᱭᱟᱠᱚᱣᱟ᱾ ᱵᱩᱡᱷᱟᱹᱣ ᱠᱮᱫᱟᱢ? ᱧᱟᱯᱟᱢ ᱦᱩᱭᱩᱜᱼᱟ ᱚᱱᱟ ᱱᱚᱢᱵᱚᱨ ᱥᱩᱛᱟᱹᱱ ᱴᱟᱺᱰᱤ ᱨᱮ᱾ ᱵᱤᱪᱟᱹᱨ ᱫᱚᱨᱵᱟᱨ ᱠᱟᱛᱮ ᱨᱮᱦᱚᱸ ᱟᱢᱟᱜ ᱚᱲᱟᱜ ᱠᱷᱚᱱ ᱚᱱᱟ ᱦᱟᱹᱢᱵᱩᱲ ᱡᱟᱝ ᱫᱚᱞᱮ ᱤᱫᱤᱭᱟ, ᱟᱨᱞᱮ ᱤᱫᱤ ᱜᱮᱭᱟ᱾ ᱫᱤᱥᱟᱹ ᱛᱟᱦᱮᱱ ᱛᱟᱢ ᱢᱟ ᱡᱮᱢᱚᱱ᱾ ᱞᱟᱞᱩ ᱯᱟᱨᱜᱟᱱᱟ, ᱱᱩᱭ ᱞᱟᱞᱩ ᱯᱟᱨᱜᱟᱱᱟ ᱥᱟᱶᱛᱮ ᱡᱟᱹᱱᱤᱡ ᱱᱩᱭ ᱞᱚᱞᱠᱚᱲᱟᱭ ᱠᱟᱴᱟ ᱪᱷᱳᱴᱟ ᱦᱚᱸ ᱡᱟᱹᱱᱤᱡ ᱵᱚᱛᱚᱨ ᱦᱚᱪᱚ ᱠᱮᱫᱮᱭᱟ᱾ ᱚᱠᱟ ᱠᱟᱛᱷᱟ ᱨᱮᱫᱚ ᱦᱚᱠᱟ ᱠᱟᱛᱷᱟᱧ ᱯᱟᱥᱠᱟᱭᱟ, ᱟᱨ ᱥᱩᱡᱩᱜ ᱨᱮᱫᱚ ᱟᱯᱮ ᱞᱮᱠᱟᱱ ᱯᱟᱨᱜᱟᱱᱟ ᱠᱚᱫᱚ ᱩᱱᱤ ᱥᱤᱪᱩ ᱥᱤᱱᱰᱩᱞ ᱠᱚ ᱞᱮᱠᱟ ᱮᱥᱟ ᱫᱩᱢ ᱫᱩᱢ ᱞᱟᱝ ᱴᱷᱩᱠᱟᱹᱣ ᱢᱮᱭᱟ ᱵᱟᱝ, ᱮᱠᱮᱵᱟᱨᱮ ᱳᱵᱷᱟᱨ ᱵᱟᱣᱩᱱᱰᱟᱨ, ᱢᱟᱱᱮ ᱫᱚ ᱪᱷᱚᱠᱠᱟ᱾ ᱟᱨ ᱛᱚᱵᱮ ᱵᱟᱹᱵᱩ, ᱟᱢ ᱴᱷᱮᱱ ᱠᱷᱚᱱ ᱫᱚ ᱦᱟᱹᱢᱵᱩᱲ ᱡᱟᱝ ᱫᱚᱞᱮ ᱤᱫᱤᱭᱮᱫ ᱜᱮᱭᱟ, ᱟᱨᱞᱮ ᱤᱫᱤ ᱜᱮᱭᱟ᱾ ᱴᱷᱟᱹᱣᱠᱟᱹ ᱫᱚᱦᱚᱭᱟ᱾ ᱦᱮᱸ, ᱫᱩ ᱡᱚᱲᱟ ᱯᱷᱩᱴᱟᱹ ᱠᱟᱱᱟ᱾ ᱟᱢᱟᱜ ᱠᱷᱚᱵᱚᱨ ᱩᱱᱤ ᱫᱚ ᱠᱟᱹᱱᱟᱹᱧ᱾ ᱮᱸᱜᱟ ᱢᱮ ᱟᱨᱦᱚᱸᱢ ᱯᱟᱸᱡᱟ ᱟᱠᱟᱫᱤᱧ ᱜᱮᱭᱟ᱾ ᱥᱩᱨᱮᱱ ᱯᱟᱨᱜᱟᱱᱟ᱾ ᱪᱟᱞᱟᱣᱮᱱ ᱵᱚᱞ ᱠᱷᱮᱞ ᱵᱚᱞ ᱮᱱᱮᱡ ᱫᱚ ᱡᱟᱹᱱᱤᱡ ᱵᱟᱢ ᱥᱮᱱ ᱵᱟᱲᱟ ᱟᱠᱟᱱᱟ᱾ ᱩᱱᱤ ᱨᱳᱱᱟᱞᱰᱳ ᱞᱮᱠᱟ ᱱᱚᱣᱟ ᱞᱚᱠᱲᱮ ᱜᱟᱰᱟ ᱥᱚᱡᱷᱮ ᱠᱟᱛᱮ ᱮᱥᱟ ᱛᱷᱮᱞ᱾ ᱱᱮᱴ ᱠᱚ ᱪᱟᱜᱟᱲ ᱵᱷᱟᱜᱟᱲ ᱠᱟᱛᱮ ᱤᱪᱟᱹᱜ ᱦᱟᱹᱠᱩ ᱞᱮᱠᱟ ᱵᱚᱥ ᱢᱮᱱᱛᱮ ᱟᱱᱟ ᱫᱟᱨᱮ ᱨᱮᱢ ᱧᱩᱨᱩ ᱩᱛᱟᱹᱨᱚᱜᱼᱟ᱾ ᱛᱚᱵᱮ ᱵᱟᱹᱵᱩ, ᱟᱢ ᱴᱷᱮᱱ ᱠᱷᱚᱱ ᱫᱚ ᱦᱟᱹᱢᱵᱩᱲ ᱡᱟᱝ ᱫᱚᱞᱮ ᱤᱫᱤᱭᱮᱫ ᱜᱮᱭᱟ, ᱟᱨᱞᱮ ᱤᱫᱤ ᱜᱮᱭᱟ, ᱴᱷᱟᱹᱣᱠᱟᱹ ᱫᱚᱦᱚᱭᱟᱢ᱾ ᱮᱭ ᱛᱚ, ᱛᱚᱵᱮ ᱥᱟᱹᱨᱤ ᱜᱮ ᱥᱟᱜᱮᱱ ᱟᱯᱮ ᱫᱚ ᱚᱱᱟ ᱯᱟᱯ ᱰᱟᱦᱟᱨ ᱛᱮᱜᱮ ᱰᱟᱦᱨᱟᱣ ᱠᱟᱱᱟ? ᱥᱟᱹᱨᱤ ᱜᱮ ᱚᱱᱟ ᱵᱚᱸᱜᱟ ᱵᱩᱨᱩ ᱠᱚᱨᱮ ᱵᱟᱦᱟ ᱵᱟᱞᱟ ᱠᱤ ᱮᱯᱮᱢ ᱪᱟᱯᱟᱞ ᱠᱟᱱᱟ? ᱚᱱᱟᱛᱮ ᱤᱧᱟᱹᱜ ᱚᱲᱟᱜ ᱠᱷᱚᱱ ᱫᱚ ᱦᱟᱹᱢᱵᱩᱲ ᱡᱟᱝ, ᱚᱱᱟ ᱨᱮᱱᱟᱜ ᱡᱚᱛᱷᱟᱛ ᱵᱤᱪᱟᱹᱨ ᱛᱮᱜᱮ ᱦᱩᱭᱩᱜ ᱛᱤᱧᱟ᱾ ᱮᱱᱦᱚᱸ ᱱᱚᱣᱟ ᱠᱷᱮᱨᱣᱟᱞ ᱢᱩᱞᱩᱠ ᱡᱤᱭᱟᱹᱲᱤᱧ ᱫᱚᱦᱚᱭᱟ ᱟᱨᱤᱧ ᱫᱚᱦᱚᱭ ᱜᱮᱭᱟ᱾ ᱠᱚᱯᱮᱞ, ᱟᱛᱳ ᱴᱚᱞᱟ ᱯᱟᱲᱟ ᱫᱤᱥᱚᱢ ᱢᱟᱹᱡᱷᱤ ᱯᱟᱨᱜᱟᱱᱟ ᱠᱚ ᱡᱩᱢᱤᱫ ᱮᱱᱟ᱾ ᱥᱟᱜᱮᱱ ᱫᱟ᱾ ᱦᱮᱸ, ᱠᱚᱯᱮᱞ, ᱛᱮᱦᱮᱧ ᱟᱞᱟᱝᱟᱜ ᱱᱚᱣᱟ ᱥᱩᱥᱟᱹᱨ ᱠᱟᱹᱢᱤ ᱧᱮᱞᱛᱮ ᱟᱞᱟᱝ ᱫᱚ ᱯᱟᱹᱯᱤ ᱢᱮᱱᱛᱮ ᱠᱚ ᱫᱩᱥᱟᱹᱣᱮᱫ ᱞᱟᱝᱟ᱾ ᱥᱟᱜᱮᱱ ᱫᱟ᱾ ᱦᱮᱸ, ᱠᱚᱯᱮᱞ, ᱚᱱᱟᱛᱮᱧ ᱱᱮᱦᱚᱨᱟᱢ ᱠᱟᱱᱟ ᱢᱟᱹᱭ, ᱛᱮᱦᱮᱧ ᱚᱱᱟ ᱡᱷᱟᱲᱠᱷᱚᱸᱰ ᱯᱚᱱᱚᱛ ᱨᱟᱸᱪᱤ ᱢᱤᱫᱩᱱ ᱪᱟᱞᱟᱜ ᱢᱟᱲᱟᱝ ᱡᱚᱦᱟᱨᱟᱭ ᱢᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ᱾ ᱪᱟᱞ ᱟᱢᱟᱭ ᱫᱤᱥ ᱦᱩᱫᱤᱥ᱾ ᱦᱩᱞᱥᱟᱹᱭ ᱟᱲᱟᱝ ᱛᱮ ᱦᱚᱦᱚ ᱟᱠᱚ ᱢᱮ ᱵᱤᱨ ᱵᱤᱨ ᱥᱮ ᱥᱤᱫᱩ ᱠᱟᱹᱱᱦᱩ ᱛᱤᱞᱠᱟᱹ᱾ ᱟᱢᱟᱜ ᱱᱚᱣᱟ ᱦᱚᱲᱢᱚ ᱢᱚᱱᱮ ᱡᱤᱣᱤ ᱨᱮ ᱪᱟᱞ ᱟᱢᱟ ᱠᱚ ᱫᱤᱞ ᱫᱟᱲᱮ᱾ ᱱᱤᱭᱚᱢ ᱫᱷᱚᱨᱚᱢ ᱢᱮ ᱢᱟᱨᱟᱝ ᱵᱩᱨᱩ ᱡᱟᱦᱮᱨ ᱟᱭᱳ ᱴᱷᱮᱱ ᱥᱩᱛᱩᱜ ᱢᱮᱭᱟ ᱠᱤᱱ ᱫᱷᱚᱨᱚᱢ ᱰᱟᱦᱟᱨ ᱛᱮ᱾ ᱟᱨ ᱚᱱᱟ ᱢᱤᱫᱩᱱ ᱴᱟᱺᱰᱤ ᱨᱮ ᱪᱟᱞᱟᱣ ᱠᱟᱛᱮ ᱠᱩᱠᱞᱤ ᱫᱚᱦᱚᱭ ᱢᱮ ᱩᱯᱮᱞ, ᱪᱮᱫᱟᱜ, ᱪᱮᱫᱟᱜ ᱛᱮᱦᱮᱧ ᱟᱢ ᱫᱚ ᱱᱚᱣᱟ ᱥᱟᱶᱛᱟ ᱨᱮ ᱚᱱᱮ ᱚᱱᱟ ᱡᱟᱶᱟᱭ ᱜᱚᱱᱚᱝ ᱠᱷᱟᱹᱛᱤᱨ ᱠᱚ ᱥᱟᱡᱟᱣ ᱠᱮᱫ ᱢᱮᱭᱟ ᱪᱷᱟᱹᱰᱣᱤ? ᱦᱮᱸ ᱩᱯᱮᱞ, ᱟᱨ ᱤᱧ ᱫᱩᱧ ᱠᱩᱞᱤ ᱠᱚᱣᱟ, ᱥᱟᱱᱛᱟᱲ ᱥᱟᱶᱛᱟ ᱨᱮᱭᱟᱜ ᱚᱠᱟᱴᱟᱜ ᱥᱮᱨᱣᱟ ᱟᱹᱨᱤ ᱠᱷᱟᱹᱛᱤᱨ ᱩᱱᱤ ᱜᱟᱡᱟᱱ ᱡᱟᱶᱟᱭ ᱠᱷᱚᱡᱚᱜ ᱠᱟᱱᱟᱭ ᱤᱧ ᱴᱷᱮᱱ ᱠᱷᱚᱱᱟᱜ ᱦᱟᱵᱩᱨ ᱡᱟᱝ? ᱩᱯᱮᱞ, ᱪᱚᱞᱚ, ᱪᱚᱞᱚ ᱚᱱᱟ ᱥᱟᱹᱨᱤ ᱥᱟᱨᱡᱚᱢ ᱡᱟᱦᱮᱨ ᱜᱟᱲ ᱨᱮᱞᱟᱝ ᱱᱤᱭᱚᱢ ᱫᱷᱚᱨᱚᱢ ᱞᱮᱜᱮ᱾ ᱥᱟᱜᱮᱱ! ᱮᱸᱜᱟ ᱢᱮ, ᱛᱤᱦᱤᱧ ᱫᱚᱞᱟᱝ ᱧᱟᱢ ᱟᱠᱟᱫ ᱢᱮᱭᱟ᱾ ᱮᱸᱜᱟ ᱢᱮ, ᱛᱤᱦᱤᱧ ᱫᱚᱞᱟᱝ ᱢᱟᱜ ᱢᱮᱭᱟ᱾ ᱛᱤᱦᱤᱧ ᱫᱚᱞᱟᱝ ᱜᱚᱡ ᱢᱮᱭᱟ᱾ ᱟᱨ ᱟᱢ, ᱟᱢ 12 ᱵᱚᱪᱷᱚᱨᱤ ᱵᱟᱹᱡᱩ, ᱮᱸᱜᱟ ᱢᱮ, ᱡᱮᱣᱮᱫ ᱛᱮᱞᱟᱝ ᱥᱮᱸᱜᱮᱞ ᱟᱢᱟ᱾ ᱱᱤᱭᱚᱢ ᱫᱷᱚᱨᱚᱢ ᱦᱚᱪᱚ ᱠᱤᱱ ᱢᱮ᱾ ᱢᱚᱱᱮ ᱡᱤᱣᱤ ᱠᱚ ᱛᱤᱨᱯᱤᱲ ᱩᱲᱤᱡ ᱦᱚᱪᱚ ᱛᱟᱹᱠᱤᱱ ᱢᱮ᱾ ᱟᱨ ᱛᱟᱭᱚᱢ ᱨᱮᱫᱚ ᱢᱮᱱᱟᱭᱟ ᱟᱹᱰᱤ ᱞᱟᱪᱷᱟᱜ ᱞᱟᱪᱷᱟᱜ ᱜᱩᱨᱩ᱾ ᱜᱟᱡᱟᱱ ᱵᱟᱹᱵᱩ, ᱨᱟᱹᱥᱠᱟᱹ ᱨᱟᱠᱟᱵ ᱟᱠᱟᱱ ᱚᱠᱛᱚ ᱨᱮ ᱟᱠᱷᱲᱟ ᱟᱞᱚᱢ ᱵᱷᱟᱜᱚᱲᱟ᱾ ᱱᱩᱠᱩ ᱱᱩᱱᱟᱹᱜ ᱫᱤᱥᱚᱢ ᱫᱤᱥᱩᱣᱟᱹ ᱠᱚ ᱦᱮᱡ ᱟᱠᱟᱱ ᱫᱚ ᱧᱮᱞ ᱛᱚᱨᱟᱣᱟᱱ ᱜᱮᱠᱚ᱾ ᱛᱚᱵᱮ ᱱᱟ ᱫᱚ ᱡᱚᱢᱠᱟᱣᱟ ᱱᱚᱣᱟ ᱞᱚ ᱢᱚᱦᱚᱞ ᱥᱩᱛᱟᱹᱱ ᱴᱟᱺᱰᱤ᱾ ᱪᱷᱟᱹᱰᱣᱤ ᱠᱩᱲᱤ ᱥᱟᱸᱜᱷᱟᱨᱤᱭᱟᱹ, ᱫᱤᱥᱚᱢ ᱫᱩᱞᱟᱹᱲᱤᱭᱟᱹ, ᱰᱟᱺᱜᱩᱣᱟᱹ ᱠᱚᱲᱟ ᱠᱟᱹᱰᱷᱩᱢᱤᱭᱟ, ᱨᱮᱞ ᱜᱟᱹᱰᱤ ᱫᱤᱯᱤᱞᱟ᱾ ᱮᱭᱟ, ᱦᱟᱵᱞᱟ ᱪᱚᱴᱟ, ᱩᱱᱤ ᱠᱩᱲᱤ ᱦᱮᱭᱟ᱾ ᱵᱟᱢ ᱧᱮᱞᱮ ᱠᱟᱱᱟ? ᱟᱹᱰᱤ ᱨᱟᱹᱜᱤ ᱠᱩᱲᱤ ᱠᱟᱱᱟᱭ ᱭᱟ᱾ ᱵᱟᱵᱟ, ᱵᱟᱵᱟ, ᱟᱹᱰᱤ ᱨᱟᱹᱜᱤ ᱠᱩᱲᱤ ᱠᱟᱱ ᱫᱚᱭ ᱭᱟ᱾ ᱞᱟᱞᱩ ᱯᱟᱨᱜᱟᱱᱟ, ᱠᱷᱮᱨᱣᱟᱞ ᱢᱩᱞᱩᱠ ᱨᱮᱱ ᱯᱟᱨᱜᱟᱱᱟ ᱦᱩᱭ ᱛᱮ ᱡᱩᱫᱤ ᱠᱷᱮᱨᱣᱟᱞ ᱥᱟᱶᱛᱟ ᱨᱮ ᱥᱩᱥᱟᱹᱨ ᱠᱟᱹᱢᱤ ᱧᱮᱞᱛᱮᱢ ᱦᱤᱨᱠᱟᱹ ᱟᱹᱲᱤᱥᱚᱜ ᱠᱟᱱᱟ, ᱛᱚᱵᱮ ᱤᱧᱟᱹᱜ ᱢᱮᱱ ᱫᱚ ᱞᱟᱞᱩ ᱯᱟᱨᱜᱟᱱᱟ, ᱚᱱᱟ ᱠᱷᱮᱨᱣᱟᱞ ᱢᱩᱞᱩᱠ ᱯᱟᱨᱜᱟᱱᱟ ᱠᱟᱹᱢᱤ ᱫᱚ ᱵᱟᱹᱜᱤᱱ ᱢᱮ᱾ ᱳᱭ ᱥᱟᱜᱟᱱ! ᱮᱸᱜᱟ ᱢᱮ ᱟᱨᱚ ᱢᱩᱪᱟᱹᱫ ᱜᱮ, ᱮᱭ! ᱮᱸᱜᱟ ᱢᱮᱢ ᱧᱮᱞ ᱮᱫᱟ? ᱧᱮᱞ ᱮᱫᱟᱢ ᱪᱮᱫ ᱤᱧ ᱥᱟᱵ ᱠᱟᱜᱼᱟ? ᱦᱮᱸ, ᱢᱟᱱᱮ ᱢᱤᱫ ᱵᱷᱟᱨᱟ ᱵᱷᱟᱴ ᱩᱛᱟᱹᱨ ᱜᱚᱫ ᱠᱟᱢᱟᱭ ᱜᱟᱢ᱾ ᱦᱩᱵᱟᱹ ᱟᱭ ᱢᱮ ᱥᱮ ᱜᱩᱨᱩ, ᱦᱩᱵᱟᱹ ᱟᱭ ᱢᱮ᱾ ᱟᱫᱚ ᱜᱟᱰᱟ ᱫᱷᱟᱨᱮ ᱨᱮᱱᱟᱜ ᱥᱮᱠᱥᱚᱱ ᱯᱟᱭᱤᱯ ᱞᱮᱠᱟ ᱥᱟᱦᱮᱫ ᱫᱚ ᱢᱚᱴᱟ ᱜᱚᱫ ᱠᱟᱛᱟᱭ ᱢᱮ᱾ ᱦᱚᱲ ᱚᱠᱟ ᱫᱷᱚᱢᱠᱟᱣ ᱠᱟᱛᱮ ᱜᱮ ᱛᱚ ᱩᱯᱮᱞ ᱢᱟᱹᱭ ᱫᱚᱢ ᱪᱷᱟᱹᱰᱩᱭ ᱟᱹᱜᱩ ᱟᱠᱟᱫᱮᱭᱟ᱾ ᱥᱟᱶᱛᱟ ᱨᱮᱭᱟᱜ ᱜᱟᱶᱛᱟ ᱠᱟᱹᱢᱤ ᱵᱷᱟᱣᱛᱟ ᱨᱮ ᱫᱚᱦᱚ ᱠᱟᱛᱮ ᱥᱩᱥᱟᱹᱨᱤᱭᱟᱹ ᱧᱩᱛᱩᱢ ᱛᱮ ᱩᱱᱤ ᱪᱷᱟᱹᱰᱩᱭ ᱠᱩᱲᱤ ᱨᱮ ᱪᱷᱟᱹᱞᱤᱭᱟᱹᱢ ᱪᱷᱩᱴᱟᱹᱣ ᱠᱟᱱᱟ ᱵᱟᱝ? ᱯᱟᱨᱜᱟᱱᱟ ᱦᱩᱭ ᱠᱟᱛᱮ ᱠᱟᱛᱷᱟ ᱟᱞᱚᱢ ᱵᱟᱹᱲᱛᱤᱭᱟ᱾ ᱱᱚᱜᱼᱚ ᱱᱚᱣᱟ ᱟᱢᱟᱜ ᱵᱟᱱᱟᱨ ᱢᱮᱫ ᱛᱮ ᱧᱮᱞ ᱢᱮ᱾ ᱱᱤᱛ ᱦᱚᱸ ᱢᱮᱱᱟᱜ ᱜᱮᱭᱟ ᱤᱧᱟᱹᱜ ᱢᱚᱞᱚᱝ ᱨᱟᱥᱤ ᱨᱮ ᱠᱮᱥ ᱥᱤᱸᱫᱩᱨ᱾ ᱱᱤᱛ ᱦᱚᱸ ᱢᱮᱱᱟᱜ ᱜᱮᱭᱟ ᱞᱮᱸᱜᱟ ᱛᱤ ᱨᱮ ᱫᱷᱚᱨᱚᱢ ᱪᱤᱴᱷᱤ ᱢᱮᱲᱦᱮᱫ ᱥᱟᱠᱟᱢ᱾ ᱱᱤᱛ ᱦᱚᱸ ᱢᱮᱱᱟᱜ ᱜᱮᱭᱟ ᱤᱧᱤᱡ ᱵᱚᱸᱜᱟ ᱛᱟᱞᱟ ᱪᱷᱟᱛᱟ ᱫᱟᱨᱮ᱾ ᱮᱱᱦᱚᱸ ᱪᱤᱠᱟᱹᱛᱮ, ᱪᱤᱠᱟᱹᱛᱮ ᱤᱧ ᱫᱚ ᱢᱮᱛᱟᱹᱧ ᱠᱟᱱᱟ ᱪᱷᱟᱹᱰᱩᱭ? ᱥᱟᱜᱮᱱ ᱥᱩᱥᱟᱹᱨᱤᱡ ᱜᱮ ᱟᱢᱤᱡ ᱪᱷᱟᱛᱟ ᱫᱟᱨᱮ ᱫᱚ᱾ ᱮᱭ ᱞᱚᱠᱲᱟ ᱠᱟᱴᱟ ᱪᱷᱳᱴᱟ, ᱱᱚᱣᱟ ᱠᱟᱛᱷᱟ ᱢᱮ ᱢᱮᱱᱮᱫᱟᱢ ᱯᱨᱚᱢᱟᱱ ᱫᱟᱲᱮᱭᱟᱜᱼᱟ? ᱚᱠᱚᱭ ᱢᱟᱹᱡᱷᱤ ᱜᱚᱰᱮᱛ ᱟᱛᱮ ᱤᱧ ᱟᱨ ᱩᱯᱮᱞ ᱫᱚ ᱯᱮ ᱯᱟᱸᱡᱟ ᱴᱷᱮᱥᱟᱣ ᱟᱠᱟᱫ ᱞᱤᱧᱟᱹ? ᱥᱮ ᱚᱠᱚᱭ ᱢᱟᱹᱡᱷᱤ ᱜᱚᱰᱮᱛ ᱟᱹᱞᱤᱧ ᱧᱩᱛᱩᱢ ᱛᱮ ᱵᱩᱲᱦᱤ ᱮᱨᱟ ᱜᱟᱞᱟᱝ ᱠᱟᱛᱮ ᱯᱟᱹᱴᱭᱟᱹ ᱨᱮ ᱥᱟᱹᱜᱩᱱ ᱪᱷᱮᱢᱮᱰᱟ ᱞᱟᱛᱟᱨ ᱨᱮ ᱥᱩᱱᱩᱢ ᱥᱟᱥᱟᱝ ᱡᱚᱲ ᱯᱮ ᱚᱡᱚᱜ ᱠᱟᱱᱟ? ᱚᱱᱟᱛᱮ ᱟᱹᱞᱤᱧ ᱱᱚᱣᱟ ᱠᱚ ᱠᱟᱛᱷᱟ ᱯᱮ ᱟᱸᱡᱚᱢ ᱟᱹᱞᱤᱧ ᱠᱟᱱᱟ᱾ ᱛᱤᱦᱤᱧ ᱱᱩᱭ ᱜᱟᱭᱫᱟᱱ ᱵᱟᱹᱵᱩ ᱴᱟᱠᱟ ᱠᱷᱟᱫᱟ ᱧᱮᱞᱛᱮ ᱩᱱᱠᱩ ᱥᱚᱨᱦᱟᱭ ᱠᱷᱩᱱᱴᱟᱹᱣ ᱰᱟᱝᱨᱤ ᱞᱮᱠᱟ ᱦᱚᱸᱠᱟ ᱠᱟᱛᱮᱢ ᱯᱟᱥᱠᱟ ᱡᱚᱱᱚᱜ ᱠᱟᱱᱟ᱾ ᱞᱚᱢᱵᱚᱲ ᱮᱢᱟᱱ ᱞᱮᱱᱠᱷᱟᱱᱮᱢ ᱞᱟᱹᱞᱩ ᱯᱟᱨᱜᱟᱱᱟ, ᱟᱢᱟᱜ ᱚᱱᱟ ᱰᱟᱴᱟ ᱠᱟᱴᱟ ᱚᱠᱟ ᱦᱚᱸ ᱵᱟᱝ ᱛᱟᱦᱮᱱ ᱛᱟᱢᱟ᱾ ᱥᱟᱜᱮᱱ! ᱦᱳᱭ, ᱟᱢ ᱫᱚᱢ ᱦᱩᱭᱩᱜ ᱠᱟᱱᱟ ᱜᱷᱩᱥᱠᱷᱳᱨ ᱯᱟᱨᱜᱟᱱᱟ᱾ ᱡᱟᱦᱟᱸ ᱥᱮᱫ ᱜᱮ ᱪᱩᱯᱩᱫ ᱴᱟᱠᱟ, ᱚᱱᱛᱮ ᱜᱮ ᱞᱟᱹᱴᱩ ᱠᱟᱛᱷᱟ᱾ ᱤᱧ ᱢᱮᱛᱟᱢᱟ᱾ ᱤᱧ ᱢᱮᱛᱟᱢᱟ᱾ ᱳᱭ ᱥᱟᱜᱮᱱ! ᱟᱲᱟᱜ ᱜᱚᱫ ᱢᱮ ᱯᱟᱨᱜᱟᱱᱟᱭᱟ! ᱵᱟᱝᱠᱷᱟᱱ ᱮᱴᱟᱜ ᱟᱢᱟᱜ ᱛᱤ ᱛᱮᱞᱟᱝ ᱜᱚᱡ ᱢᱮᱭᱟ! ᱫᱚ ᱵᱟᱝ ᱠᱟᱱᱟ᱾ ᱥᱟᱹᱨᱤᱜᱮ ᱡᱩᱫᱤ ᱦᱚᱯᱚᱱᱤᱭᱟᱹ ᱯᱟᱯ ᱠᱟᱫᱟᱭ ᱥᱮ ᱫᱳᱥ ᱠᱟᱫᱟᱭ, ᱨᱟᱯᱟᱜ ᱨᱚᱝᱜᱚ ᱟᱠᱟᱫ ᱛᱟᱵᱮᱱᱟ ᱟᱵᱮᱱᱟᱜ ᱵᱟᱦᱟ ᱵᱟᱠᱥᱟ ᱥᱚᱝᱥᱟᱨ, ᱚᱱᱟ ᱵᱤᱪᱟᱹᱨ ᱫᱚᱨᱵᱟᱨ ᱦᱩᱭᱩᱜᱼᱟ, ᱵᱤᱪᱟᱹᱨ ᱫᱚᱨᱵᱟᱨ᱾ 100 ᱥᱮᱨᱢᱟ ᱛᱟᱭᱚᱢ ᱠᱷᱮᱨᱣᱟᱞ ᱦᱚᱯᱚᱱᱟᱜ ᱥᱟᱶᱛᱟ ᱟᱨᱥᱤ ᱨᱮ ᱛᱮᱦᱮᱧ ᱡᱷᱟᱠ ᱡᱷᱟᱠ ᱡᱷᱟᱞᱠᱟᱣ ᱨᱟᱠᱟᱵ ᱟᱠᱟᱱᱟ ᱟᱨᱦᱚᱸ ᱢᱤᱫᱴᱮᱱ ᱡᱤᱭᱚᱱᱛᱚ ᱢᱟᱹᱱᱢᱤ ᱡᱤᱣᱮᱫ ᱪᱤᱛᱟᱹᱨ᱾ ᱦᱟᱱᱮ ᱛᱤᱥ ᱥᱮᱫᱟᱭ ᱥᱚᱛ ᱡᱩᱜᱽ ᱨᱮ ᱥᱤᱛᱟᱹ ᱫᱮᱵᱤ ᱫᱚ ᱚᱱᱟ ᱚᱡᱳᱫᱽᱫᱷᱟ ᱨᱮᱱ ᱦᱚᱲ ᱪᱷᱩᱭᱴᱟᱹ ᱠᱚ ᱢᱚᱱᱮ ᱞᱮᱫᱮ ᱨᱮ ᱩᱱᱤ ᱫᱚᱠᱚ ᱚᱜᱽᱱᱤ ᱯᱚᱨᱤᱠᱠᱷᱟ ᱞᱮᱫᱮᱭᱟ᱾ ᱟᱨ ᱚᱱᱟ ᱚᱜᱽᱱᱤ ᱯᱚᱨᱤᱠᱠᱷᱟ ᱨᱮ ᱥᱤᱛᱟᱹ ᱫᱮᱵᱤ ᱫᱚ ᱱᱤᱨᱚᱲ ᱞᱮᱱᱟ᱾ ᱚᱱᱠᱟᱜᱮ ᱨᱤᱥᱤ ᱫᱩᱨᱵᱟᱥ ᱢᱩᱱᱤ ᱚᱵᱷᱤᱥᱟᱯ ᱛᱮ ᱥᱚᱠᱩᱱᱛᱚᱞᱟ ᱦᱚᱸ ᱢᱤᱫ ᱫᱤᱱ ᱨᱟᱡᱟ ᱫᱩᱥᱢᱚᱱᱛᱚᱣᱟᱜ ᱜᱷᱟᱨᱚᱸᱡᱽ ᱠᱷᱚᱱᱮ ᱪᱷᱩᱰᱟᱹᱨ ᱞᱮᱱ ᱨᱮᱦᱚᱸ, ᱨᱟᱡᱟ ᱫᱩᱥᱢᱚᱱᱛᱚᱣᱟᱜ ᱨᱩᱯᱟᱹ ᱥᱚᱱᱛᱚᱠ ᱢᱚᱦᱚᱨ ᱢᱩᱫᱟᱹᱢ ᱫᱮᱠᱷᱟᱣ ᱠᱟᱛᱮ, ᱠᱚᱞᱮ ᱵᱟᱞᱮ ᱵᱟᱞᱚ ᱵᱷᱚᱨᱚᱛ ᱦᱚᱵᱚᱨ ᱠᱟᱛᱮ ᱧᱟᱢ ᱨᱩᱣᱟᱹᱲ ᱞᱮᱫᱟᱭ ᱥᱚᱠᱩᱱᱛᱚᱞᱟ ᱥᱩᱞᱩᱠ ᱜᱷᱟᱨᱚᱸᱡᱽ᱾ ᱱᱚᱜᱼᱚ ᱱᱚᱝᱠᱟᱱ ᱚᱠᱛᱚ ᱨᱮᱜᱮ ᱥᱚᱱᱚᱛ ᱯᱟᱹᱛᱭᱟᱹᱣ ᱟᱨ ᱫᱷᱚᱨᱚᱢ ᱫᱟᱲᱮᱛᱮ ᱵᱟᱵᱟ ᱛᱤᱞᱠᱟᱹ ᱢᱟᱹᱡᱷᱤ ᱦᱚᱸ ᱢᱮᱲᱦᱮᱫ ᱨᱮᱱ ᱢᱮᱨᱚᱢ ᱵᱚᱫᱟ ᱟᱭᱟᱜ ᱚᱱᱟ ᱡᱷᱟᱹᱨᱱᱤ ᱛᱤᱨᱭᱳ ᱛᱮ ᱢᱟᱜ ᱛᱚᱯᱟᱜ ᱞᱮᱫᱮᱭᱟᱭ᱾ ᱟᱯᱩᱧ, ᱢᱟᱥᱮ ᱞᱟᱹᱭ ᱯᱮ, ᱦᱚᱸᱜᱼᱚ ᱱᱟ ᱠᱟᱛᱷᱟ ᱫᱚ ᱛᱤᱱᱟᱹᱜ ᱥᱟᱹᱨᱤᱭᱟ ᱥᱮ ᱠᱷᱟᱹᱞᱤᱭᱟ? ᱥᱟᱹᱨᱤᱜᱮ ᱥᱟᱜᱮᱱ ᱥᱩᱥᱟᱹᱨᱤᱭᱟᱹ, ᱤᱧᱤᱡ ᱠᱤᱨᱤᱧ ᱨᱟᱹᱲᱤ ᱫᱚ ᱱᱤᱨᱚᱲ ᱜᱮᱭᱟ᱾ ᱚᱱᱟᱛᱮ ᱥᱚᱱᱚᱛ ᱥᱤᱛᱟᱹ ᱫᱮᱵᱤ ᱞᱮᱠᱟ ᱩᱱᱠᱩ ᱥᱟᱶᱛᱟ ᱵᱟᱹᱭᱨᱤᱭᱟᱜ ᱡᱩᱞᱩᱥ ᱥᱮᱸᱜᱮᱞ ᱛᱮ ᱵᱟᱭ ᱞᱚ ᱛᱚᱨᱚᱡ ᱞᱮᱱᱟ᱾ ᱟᱨ ᱱᱩᱭ ᱥᱟᱜᱮᱱ ᱥᱩᱥᱟᱹᱨᱤᱭᱟᱹᱣᱟᱜ ᱫᱤᱞ ᱫᱤᱥᱟᱹ ᱦᱩᱫᱤᱥ ᱪᱟᱞ ᱠᱟᱛᱮ ᱵᱟᱰᱟᱭ ᱦᱚᱪᱚ ᱠᱟᱫᱮᱭᱟᱭ ᱥᱟᱶᱛᱟ ᱥᱚᱢᱟᱡᱽ, ᱵᱟᱰᱟᱭ ᱦᱚᱪᱚ ᱠᱟᱫᱮᱭᱟ ᱚᱱᱟ ᱥᱮᱨᱣᱟ ᱨᱮᱱᱟᱜ ᱟᱹᱨᱤᱪᱟᱹᱞᱤ, ᱨᱟᱭᱨᱤᱛ, ᱡᱟᱹᱛᱤ, ᱫᱷᱚᱨᱚᱢ, ᱯᱟᱹᱨᱤᱥ᱾ ᱟᱡ ᱪᱷᱟᱛᱟ ᱫᱟᱨᱮ ᱞᱟᱹᱜᱤᱫ ᱛᱩᱯᱩᱫ ᱟᱠᱟᱱ ᱢᱮᱱᱟᱭ ᱜᱮᱭᱟ᱾ ᱫᱤᱥᱚᱢ ᱫᱤᱥᱚᱢ ᱢᱟᱹᱡᱷᱤ ᱜᱚᱰᱮᱛ ᱯᱟᱨᱜᱟᱱᱟ ᱥᱟᱞᱟᱜ᱾ ᱮᱱ ᱛᱚᱵᱮ ᱪᱤᱠᱟᱹᱛᱮ ᱰᱟᱺᱜᱩᱣᱟᱹ ᱠᱚᱲᱟ ᱮᱠᱟᱰᱮᱢᱤᱭᱟᱜ ᱨᱮᱞ ᱜᱟᱹᱰᱤ ᱫᱤᱯᱤᱞᱟ? ᱮᱱ ᱛᱚᱵᱮ ᱪᱤᱠᱟᱹᱛᱮ? ᱪᱤᱠᱟᱹᱛᱮ ᱢᱮᱛᱟᱹᱧ ᱠᱟᱱᱟ? ᱵᱤᱡᱽᱞᱤ ᱪᱤᱱᱟᱨ ᱵᱟᱨᱚ ᱵᱷᱟᱛᱟᱨᱤ᱾ ᱧᱮᱞ ᱢᱮ, ᱱᱤᱛ ᱦᱚᱸ ᱢᱮᱱᱟᱜ ᱜᱮᱭᱟ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱟᱢ᱾ ᱱᱤᱛ ᱦᱚᱸ ᱢᱮᱱᱟᱜ ᱜᱮᱭᱟ ᱤᱧᱟᱹᱜ ᱢᱚᱞᱚᱝ ᱦᱚᱨᱟ ᱥᱮᱫ ᱟᱢᱟᱜ ᱠᱮᱥ ᱥᱤᱸᱫᱩᱨ᱾ ᱫᱷᱚᱨᱚᱢ ᱜᱮ ᱡᱩᱫᱤ ᱦᱩᱭᱩᱜᱼᱟ ᱫᱟᱲᱮ, ᱡᱤᱭᱚᱱ ᱫᱷᱚᱨᱚᱢ ᱜᱮ ᱡᱩᱫᱤ ᱵᱚᱸᱜᱟ ᱵᱩᱨᱩ᱾ ᱦᱚᱲ ᱠᱚ ᱢᱮᱛᱟᱹᱧ ᱨᱮᱦᱚᱸ ᱪᱷᱟᱹᱴᱤ ᱠᱩᱲᱤ ᱥᱟᱸᱜᱷᱟᱨᱤᱭᱟᱹ, ᱛᱚᱵᱮ ᱤᱧ ᱫᱚ ᱫᱤᱥᱚᱢ ᱫᱩᱞᱟᱹᱲᱤᱭᱟᱹ᱾ ᱫᱟᱜ ᱤᱧ ᱜᱚᱪᱷᱟᱭᱟ, ᱥᱮᱸᱜᱮᱞ ᱤᱧ ᱵᱟᱦᱟᱭᱟ, ᱰᱟᱺᱜᱩᱣᱟᱹ ᱠᱚᱲᱟᱧ ᱠᱟᱹᱰᱩᱢᱮᱭᱟ, ᱨᱮᱞ ᱜᱟᱹᱰᱤᱧ ᱫᱤᱯᱤᱞᱟ᱾ ᱢᱮᱱᱠᱷᱟᱱ ᱪᱤᱠᱟᱹᱛᱮ? ᱥᱩᱥᱟᱹᱨᱤᱭᱟᱹ, ᱵᱤᱪᱟᱹᱨᱤᱭᱟᱹ, ᱢᱟᱹᱡᱷᱤ ᱯᱟᱨᱜᱟᱱᱟ ᱜᱚᱢᱠᱮ ᱠᱚ, ᱡᱚᱛᱚ ᱜᱮᱵᱚᱱ ᱵᱟᱲᱟᱭᱟ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱚᱞᱪᱤᱠᱤ ᱡᱟᱱᱟᱢ ᱚᱠᱠᱷᱚᱨᱮ ᱩᱪᱷᱟᱹᱱ ᱞᱮᱫᱟᱭ ᱠᱷᱮᱨᱣᱟᱞ ᱡᱟᱹᱛᱤ ᱵᱚᱭᱦᱟ ᱠᱚ ᱥᱮᱪᱮᱫᱚᱜ ᱞᱟᱹᱜᱤᱫ᱾ ᱚᱱᱟᱛᱮ ᱚᱛ ᱚᱞ ᱫᱚᱭ ᱵᱮᱱᱟᱣ ᱞᱮᱫᱟ ᱟᱵᱚᱱᱟᱜ ᱚᱱᱟ ᱫᱷᱟᱹᱨᱛᱤ ᱯᱩᱨᱤ ᱜᱩᱞᱟᱹᱴ ᱧᱮᱞᱛᱮ᱾ ᱚᱱᱟᱛᱮ ᱚᱛ ᱚᱞ ᱫᱚ ᱜᱳᱞ ᱜᱮᱭᱟ᱾ ᱤᱥ ᱚᱞ ᱦᱚᱸ ᱚᱱᱠᱟ ᱜᱮ ᱟᱵᱚᱱᱟᱜ ᱚᱱᱟ ᱱᱟᱦᱮᱞ ᱤᱥᱤ ᱠᱟᱲᱵᱟ ᱧᱮᱞᱛᱮ ᱵᱮᱱᱟᱣ ᱞᱮᱫᱟ, ᱚᱱᱟᱛᱮ ᱤᱥ ᱚᱞ ᱦᱚᱸ ᱱᱟᱦᱮᱞ ᱤᱥᱤ ᱠᱟᱲᱵᱟ ᱞᱮᱠᱟᱱᱟ᱾ ᱟᱨ ᱤᱨ ᱚᱞ ᱫᱚ ᱡᱟᱹᱱᱤᱡ ᱮ ᱵᱮᱱᱟᱣ ᱞᱮᱫᱟ ᱟᱵᱚ ᱱᱚᱣᱟ ᱦᱩᱲᱩ ᱤᱨ ᱫᱟᱛᱨᱚᱢ ᱧᱮᱞᱛᱮ, ᱚᱱᱟᱛᱮ ᱤᱨ ᱚᱞ ᱦᱚᱸ ᱴᱷᱤᱠ ᱫᱟᱛᱨᱚᱢ ᱞᱮᱠᱟᱱᱟ᱾ ᱚᱱᱠᱟᱜᱮ ᱢᱟᱹᱭ ᱩᱯᱮᱞ ᱦᱚᱸ ᱟᱡ ᱱᱩᱛᱩᱱ ᱱᱟᱣᱟ ᱡᱟᱶᱟᱭ ᱥᱟᱹᱜᱩᱱ ᱵᱟᱯᱞᱟ ᱨᱮ ᱢᱚᱴᱚᱨ ᱥᱟᱭᱠᱮᱞ, ᱯᱷᱨᱤᱡᱽ, ᱯᱟᱞᱚᱝ, ᱟᱞᱢᱟᱨᱤ ᱵᱟᱠᱚ ᱮᱢᱟᱫᱮ ᱛᱮ ᱩᱯᱮᱞ ᱫᱚ ᱚᱱᱟ ᱡᱟᱶᱟᱭ ᱚᱲᱟᱜ ᱠᱷᱚᱱᱟᱜ ᱠᱚ ᱞᱟᱜᱟ ᱩᱰᱩᱠ ᱠᱮᱫᱮᱭᱟ᱾ ᱡᱮ ᱵᱤᱪᱚᱠ ᱪᱟᱞᱟᱣ ᱩᱯᱮᱞ ᱚᱱᱟ ᱨᱮᱞ ᱜᱟᱹᱰᱤ ᱨᱮ ᱫᱟᱹᱲ ᱠᱷᱟᱫᱽᱞᱮ ᱠᱟᱱ ᱚᱠᱛᱚ ᱤᱧ ᱜᱟᱹᱭᱟᱜ ᱡᱤᱣᱤ ᱡᱟᱹᱛᱤᱧ ᱵᱟᱧᱪᱟᱣ ᱞᱮᱫ ᱛᱟᱭᱟ᱾ ᱤᱧ ᱜᱟᱹᱭᱟᱜ ᱡᱤᱣᱤ ᱨᱮ ᱠᱟᱹᱰᱩᱢ ᱞᱮᱠᱟ ᱜᱟᱸᱰᱮ ᱠᱟᱛᱮ ᱛᱩᱯᱩᱫ ᱦᱚᱪᱚ ᱟᱠᱟᱫᱮᱭᱟᱹᱧ ᱥᱩᱥᱟᱹᱨᱤᱭᱟᱹ, ᱵᱤᱪᱟᱹᱨᱤᱭᱟᱹ, ᱢᱟᱹᱡᱷᱤ ᱯᱟᱨᱜᱟᱱᱟ ᱠᱚ ᱥᱟᱞᱟᱜ᱾ ᱚᱱᱟ ᱥᱟᱶᱛᱟ ᱨᱮ ᱟᱹᱱᱟᱹᱨᱤ ᱨᱟᱹᱭᱨᱤᱛ ᱡᱤᱭᱟᱹᱲ ᱫᱚᱦᱚᱭ ᱞᱟᱹᱜᱤᱫ ᱟᱨ ᱟᱡᱤᱡ ᱪᱷᱟᱛᱟ ᱫᱟᱨᱮ ᱪᱟᱞ ᱥᱤᱸᱫᱩᱨ ᱢᱮᱲᱦᱮᱫ ᱥᱟᱠᱚᱢ ᱡᱤᱭᱟᱹᱲ ᱫᱚᱦᱚᱭ ᱞᱟᱹᱜᱤᱫ᱾ ᱚᱱᱟ ᱛᱮᱜᱮ ᱛᱚ ᱩᱯᱮᱞ ᱱᱤᱛ ᱦᱚᱸᱭ ᱞᱟᱹᱭ ᱫᱟᱲᱮᱭᱟᱜ ᱠᱟᱱᱟᱭ, ᱰᱟᱺᱜᱩᱣᱟᱹ ᱠᱚᱲᱟᱧ ᱠᱟᱹᱰᱷᱩᱢᱮᱭᱟ, ᱨᱮᱞ ᱜᱟᱹᱰᱤᱧ ᱫᱤᱯᱤᱞᱟ᱾ ᱛᱚᱵᱮ ᱵᱟᱹᱵᱩ, ᱦᱟᱹᱵᱩᱲ ᱡᱟᱝ ᱫᱚᱞᱮ ᱤᱫᱤᱭᱟ, ᱟᱨ ᱞᱮ ᱤᱫᱤ ᱜᱮᱭᱟ᱾ ᱞᱟᱞᱩ ᱯᱟᱨᱜᱟᱱᱟ, ᱠᱷᱟᱹᱞᱤ ᱦᱟᱹᱵᱩᱲ ᱡᱟᱝ, ᱦᱟᱹᱵᱩᱲ ᱡᱟᱝ ᱠᱟᱱᱟ᱾ ᱤᱫᱤ ᱯᱮ, ᱤᱧᱟᱹᱜ ᱢᱟᱱᱣᱟ ᱪᱮᱫ ᱜᱮ ᱵᱟᱹᱱᱩᱜ ᱛᱟᱭᱟ᱾ ᱛᱚ ᱵᱟᱢᱟᱱ ᱥᱮᱫ ᱠᱚ ᱵᱟᱝ ᱤᱫᱤ ᱯᱮᱭᱟ᱾ ᱥᱟᱹᱨᱤᱜᱮ ᱥᱟᱜᱮᱱ ᱟᱨ ᱩᱯᱮᱞ ᱫᱚᱠᱤᱱ ᱯᱟᱯ ᱠᱟᱫᱟ, ᱥᱮ ᱱᱩᱠᱤᱱ ᱫᱚ ᱵᱟᱱᱟᱨ ᱯᱟᱯᱤ᱾ ᱚᱱᱟ ᱛᱮᱜᱮ ᱵᱟᱝᱟ ᱯᱟᱨᱜᱟᱱᱟ ᱵᱟᱵᱟ, ᱤᱧᱟᱹᱜ ᱚᱲᱟᱜ ᱠᱷᱚᱱ ᱦᱟᱹᱵᱩᱲ ᱡᱟᱝ ᱵᱟᱝ ᱤᱫᱤ ᱠᱟᱛᱮᱱ ᱩᱯᱮᱞ ᱫᱚ ᱛᱤᱦᱤᱧ ᱜᱮ ᱚᱲᱟᱜ ᱛᱤᱧ ᱯᱟᱸᱡᱟ ᱨᱩᱣᱟᱹᱲ ᱤᱫᱤᱭᱟ ᱯᱟᱨᱜᱟᱱᱟ ᱵᱟᱵᱟ᱾ ᱵᱟᱹᱧ ᱠᱷᱚᱡᱟ ᱡᱚᱢ ᱫᱟᱠᱟ, ᱥᱮ ᱢᱚᱴᱚᱨ ᱥᱟᱭᱠᱮᱞ, ᱴᱤᱵᱷᱤ, ᱨᱮᱰᱤᱭᱳ, ᱜᱷᱩᱲᱤ᱾ ᱵᱮᱥ, ᱛᱟᱦᱞᱮ ᱫᱚ ᱱᱟᱯᱟᱭ ᱠᱟᱛᱷᱟ᱾ ᱛᱚ ᱢᱟᱹᱭ ᱩᱯᱮᱞ ᱠᱩᱠᱞᱤ ᱨᱮᱱᱟᱜ ᱛᱮᱞᱟ ᱞᱮᱠᱟᱛᱤᱧ ᱢᱮᱱᱟ, ᱢᱟᱹᱭ ᱩᱯᱮᱞ, ᱥᱟᱶᱛᱟ ᱨᱮ ᱠᱟᱰᱟ ᱰᱟᱦᱟᱨ ᱵᱚᱱ ᱯᱟᱸᱡᱟᱭ ᱨᱮᱦᱚᱸ, ᱠᱚᱲᱟ ᱜᱤᱫᱽᱨᱟᱹ ᱚᱲᱟᱜ ᱠᱷᱚᱱ ᱫᱚ ᱦᱟᱹᱵᱩᱲ ᱡᱟᱝ ᱫᱚ ᱵᱟᱵᱚᱱ ᱟᱹᱜᱩᱭᱟ ᱢᱟᱹᱭ᱾ ᱡᱟᱶᱟᱭ ᱚᱲᱟᱜ ᱠᱷᱚᱱ ᱠᱩᱲᱤ ᱜᱤᱫᱽᱨᱟᱹ ᱮᱢ ᱩᱰᱩᱠ ᱠᱚᱣᱟ ᱵᱚᱱ᱾ ᱱᱚᱣᱟ ᱫᱚ ᱟᱵᱚᱣᱟᱜ ᱥᱟᱶᱛᱟ ᱨᱮ ᱪᱚᱞ ᱢᱮᱱᱟᱜᱼᱟ ᱢᱟᱹᱭ, ᱟᱵᱚᱣᱟᱜ ᱥᱟᱶᱛᱟ ᱨᱮ ᱪᱚᱞ ᱢᱮᱱᱟᱜ ᱟᱠᱟᱫᱟ᱾ ᱯᱟᱨᱜᱟᱱᱟ ᱜᱚᱢᱠᱮ, ᱱᱚᱰᱮ ᱜᱤᱧ ᱠᱩᱞᱤᱭᱮᱫ ᱯᱮᱭᱟ, ᱥᱟᱱᱟᱢ ᱥᱩᱥᱟᱹᱨᱤᱭᱟᱹ, ᱵᱤᱪᱟᱹᱨᱤᱭᱟᱹ, ᱢᱟᱹᱡᱷᱤ ᱯᱟᱨᱜᱟᱱᱟ, ᱟᱵᱚ ᱚᱱᱟ ᱠᱷᱮᱨᱣᱟᱲ ᱥᱟᱶᱛᱟ ᱨᱮ ᱡᱚᱢ ᱫᱟᱠᱟ ᱮᱯᱮᱢ ᱪᱟᱯᱟᱞ ᱫᱚ ᱦᱟᱱᱮ ᱯᱤᱞᱪᱩ ᱵᱟᱵᱟ ᱵᱤᱫᱟᱹᱞ ᱠᱷᱚᱱ ᱜᱮ ᱦᱮᱡ ᱟᱠᱟᱱᱟ ᱥᱮ ᱱᱟᱦᱟᱜ ᱜᱮᱵᱚᱱ ᱮᱯᱮᱢ ᱪᱟᱯᱟᱞ ᱠᱟᱱᱟ? ᱟᱨ ᱪᱮᱫᱟᱜ ᱜᱮᱵᱚᱱ ᱫᱷᱚᱨᱚᱢ ᱥᱟᱹᱠᱷᱤ ᱢᱮᱲᱦᱮᱫ ᱥᱟᱠᱟᱢ ᱨᱮ ᱯᱮᱭᱟ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱦᱚᱲᱢᱚ ᱫᱩᱥᱴᱟᱝ ᱠᱟᱱ ᱫᱚ ᱯᱟᱨᱜᱟᱱᱟ, ᱢᱟ ᱪᱮᱫ ᱛᱮᱞᱟᱢ ᱮᱢᱟᱭ ᱠᱟᱱᱟ, ᱮᱢᱟᱭ ᱢᱮ᱾ ᱤᱧ ᱫᱚ ᱛᱟᱭᱚᱢ ᱨᱮᱜᱤᱧ ᱯᱚᱪᱚᱡ ᱛᱟᱦᱮᱸᱭᱮᱱᱟ᱾ ᱫᱤᱥᱚᱢ ᱞᱮᱠᱟ ᱥᱟᱶᱛᱟ ᱥᱮ ᱟᱠᱷᱲᱟ ᱨᱮ ᱯᱟᱨᱜᱟᱱᱟ ᱠᱟᱛᱮ ᱡᱚᱛᱚ ᱠᱩᱠᱞᱤ ᱛᱮᱞᱟ ᱫᱚ ᱚᱦᱚᱧ ᱮᱢ ᱫᱟᱲᱮᱭᱟᱜᱼᱟ ᱵᱳᱭ᱾ ᱟᱵᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱢᱮᱱᱟᱜᱼᱟ, ᱯᱤᱞᱪᱩ ᱵᱟᱵᱟ ᱯᱤᱞᱪᱩ ᱭᱳ ᱡᱚᱠᱷᱚᱱ ᱥᱟᱛᱚ ᱠᱚᱲᱟ ᱥᱟᱛᱚ ᱠᱩᱲᱤ ᱠᱤᱱ ᱵᱟᱯᱞᱟ ᱠᱮᱫ ᱠᱚᱣᱟ, ᱩᱱ ᱫᱚ ᱡᱚᱢ ᱫᱟᱠᱟ ᱥᱮ ᱡᱟᱶᱟᱭ ᱜᱚᱲᱚᱢ ᱮᱯᱮᱢ ᱪᱟᱯᱟᱞ ᱫᱚ ᱵᱟᱝ ᱛᱟᱦᱮᱸ ᱠᱟᱱᱟ ᱢᱟᱹᱭ, ᱵᱟᱝ ᱛᱟᱦᱮᱸ ᱠᱟᱱᱟ᱾ ᱚᱱᱟ ᱛᱮᱜᱮ ᱛᱚ ᱜᱚᱢᱠᱮ, ᱦᱟᱹᱱᱤ ᱥᱩᱵᱩᱫᱤᱭᱟᱹ ᱥᱟᱶᱛᱟ ᱥᱩᱥᱟᱹᱨᱤᱭᱟᱹ ᱯᱩᱨᱠᱷᱟᱹ ᱜᱩᱨᱩ ᱥᱟᱹᱫᱷᱩ ᱨᱟᱢᱪᱟᱸᱫᱽ ᱢᱩᱨᱢᱩ ᱠᱷᱮᱨᱣᱟᱞ ᱢᱩᱞᱩᱠ ᱨᱮᱱ ᱛᱤᱨᱞᱟᱹ ᱠᱚᱣᱟᱜ ᱱᱤᱭᱚᱢ ᱫᱷᱚᱨᱚᱢ ᱨᱮ ᱵᱚᱸᱜᱟ ᱵᱩᱨᱩ ᱥᱟᱡᱟᱣ ᱨᱮ ᱧᱮᱞᱛᱮ ᱚᱞ ᱦᱚᱴᱚ ᱞᱮᱫ ᱢᱤᱫ ᱦᱩᱰᱤᱧ ᱢᱟᱪᱷᱟ ᱥᱟᱹᱜᱩᱱ ᱥᱟᱸᱫᱮᱥ᱾ ᱠᱩᱲᱤ ᱨᱮᱜᱮ ᱡᱟᱹᱛᱤ ᱫᱟᱹᱭᱱᱟ, ᱠᱩᱲᱤ ᱨᱮᱜᱮ ᱫᱷᱚᱨᱚᱢ, ᱠᱩᱲᱤ ᱨᱮᱜᱮ ᱵᱚᱸᱜᱟ ᱫᱟᱹᱭᱱᱟ, ᱠᱩᱲᱤ ᱨᱮᱜᱮ ᱵᱩᱨᱩ᱾ ᱚᱱᱠᱟ ᱜᱮ ᱢᱟᱹᱭ ᱩᱯᱮᱞ ᱵᱚᱸᱜᱟ ᱵᱩᱨᱩ ᱴᱷᱮᱱ ᱱᱤᱭᱚᱢ ᱫᱷᱚᱨᱚᱢ ᱠᱟᱛᱮ ᱟᱡ ᱪᱷᱟᱛᱟ ᱫᱟᱨᱮ ᱪᱟᱞ ᱠᱮ ᱥᱤᱸᱫᱩᱨ ᱢᱮᱲᱦᱮᱫ ᱥᱟᱠᱚᱢ ᱡᱤᱭᱟᱹᱲ ᱫᱚᱦᱚᱭ ᱞᱟᱹᱜᱤᱫ ᱱᱤᱛ ᱦᱚᱸ ᱫᱤᱥᱚᱢ ᱫᱤᱥᱚᱢ ᱥᱟᱢᱟᱝ ᱨᱮ ᱜᱟᱨᱡᱟ ᱟᱲᱟᱝ ᱛᱮ ᱞᱟᱹᱭ ᱫᱟᱲᱮᱭᱟᱜ ᱠᱟᱱᱟᱭ᱾ ᱫᱷᱚᱨᱚᱢ ᱜᱮ ᱡᱩᱫᱤ ᱦᱩᱭᱩᱜᱼᱟ ᱫᱟᱲᱮ, ᱱᱤᱭᱚᱢ ᱫᱷᱚᱨᱚᱢ ᱜᱮ ᱡᱩᱫᱤ ᱵᱚᱸᱜᱟ ᱵᱩᱨᱩ, ᱦᱚᱲ ᱠᱚ ᱢᱮᱛᱟᱹᱧ ᱨᱮᱦᱚᱸ ᱪᱷᱟᱹᱰᱤ ᱠᱩᱲᱤ ᱥᱟᱸᱜᱷᱟᱨᱤᱭᱟᱹ, ᱛᱚᱵᱮ ᱤᱧ ᱫᱚ ᱫᱤᱥᱚᱢ ᱫᱩᱞᱟᱹᱲᱤᱭᱟᱹ᱾ ᱫᱟᱜ ᱤᱧ ᱠᱚᱪᱟᱭᱟ, ᱥᱮᱸᱜᱮᱞ ᱤᱧ ᱵᱟᱦᱟᱭᱟ, ᱰᱟᱺᱜᱩᱣᱟᱹ ᱠᱚᱲᱟᱧ ᱠᱟᱰᱷᱩᱢᱮᱭᱟ, ᱨᱮᱞ ᱜᱟᱹᱰᱤᱧ ᱫᱤᱯᱤᱞᱟ᱾ ᱩᱯᱮᱞ᱾